ᱠᱷᱚᱱ ᱥᱟᱱᱟᱢ ᱧᱮᱧᱮᱞ ᱠᱚᱜᱮ ᱚᱛ ᱡᱟᱯᱟᱜ ᱜᱚᱰ ᱡᱚᱦᱟᱨ᱾ ᱟᱨ ᱛᱮᱦᱮᱧ ᱦᱚᱸ ᱤᱧᱟᱹᱜ ᱢᱤᱫᱴᱟᱝ ᱱᱟᱣᱟ ᱵᱷᱤᱰᱤᱭᱳ ᱨᱮ ᱡᱚᱛᱚ ᱠᱚᱜᱮᱧ ᱥᱟᱹᱜᱩᱱ ᱫᱟᱨᱟᱢᱮᱫ ᱯᱮᱭᱟ᱾ ᱟᱨ ᱛᱮᱦᱮᱧ ᱫᱚ ᱫᱟᱸᱥᱟᱭ ᱤᱫᱤ ᱠᱟᱛᱮ ᱢᱤᱫ ᱜᱟᱹᱠᱷᱩᱲᱤᱭᱟᱹ ᱜᱚᱢᱠᱮ ᱟᱜ ᱢᱚᱪᱟ ᱠᱷᱚᱱ ᱢᱤᱫ ᱵᱟᱨ ᱠᱟᱛᱷᱟ ᱵᱚ ᱟᱸᱡᱚᱢᱟ᱾ ᱟᱫᱚ ᱪᱚᱞᱚ ᱛᱚᱵᱮ ᱱᱤᱛᱚᱜ ᱫᱚ ᱩᱱᱤᱭᱟᱜ ᱩᱯᱨᱩᱢ ᱜᱮ ᱟᱡᱟᱜ ᱢᱚᱪᱟ ᱠᱷᱚᱱ ᱵᱚ ᱟᱸᱡᱚᱢ ᱞᱮᱜᱮ᱾ ᱡᱚᱦᱟᱨ ᱜᱮ ᱜᱚᱢᱠᱮ᱾ ᱡᱚᱦᱟᱨ ᱜᱮ᱾ ᱤᱧᱟᱹᱜ ᱧᱩᱛᱩᱢ ᱫᱚ ᱦᱩᱭᱩᱜ ᱠᱟᱱᱟ ᱢᱟᱫᱷᱚᱵ ᱪᱚᱱᱫᱨᱚ ᱦᱟᱸᱥᱫᱟ᱾ ᱟᱨ ᱵᱩᱠᱟᱹ ᱛᱚᱯᱟ ᱟᱹᱛᱩ ᱛᱤᱧ ᱫᱚ ᱦᱩᱭᱩᱜ ᱠᱟᱱᱟ ᱵᱳᱭᱫᱚ ᱢᱟᱦᱟᱫᱷᱟᱱ᱾ ᱚᱱᱟ ᱫᱚ ᱡᱷᱟᱲᱜᱨᱟᱢ ᱡᱮᱞᱟ ᱱᱤᱛᱚᱜ ᱫᱚ, ᱢᱟᱲᱟᱝ ᱫᱚ ᱢᱮᱫᱽᱱᱤᱯᱩᱨ ᱡᱮᱞᱟ ᱛᱟᱦᱮᱸ ᱠᱟᱱᱟ᱾ ᱱᱚᱣᱟ ᱫᱚ ᱡᱷᱟᱲᱠᱷᱚᱸᱰ ᱨᱮᱱᱟᱜ ᱥᱤᱢᱟᱹ ᱨᱮ ᱢᱮᱱᱟᱜᱼᱟ᱾ ᱟᱫᱚ ᱱᱤᱭᱟᱹ ᱜᱷᱟᱹᱲᱤ ᱫᱚ ᱥᱟᱛᱨᱟᱜᱟᱪᱷᱤ ᱨᱮ ᱛᱟᱦᱮᱸ ᱦᱩᱭᱩᱜ ᱠᱟᱱᱟ᱾ ᱥᱟᱛᱨᱟᱜᱟᱪᱷᱤ ᱨᱮ ᱢᱤᱫᱴᱟᱝ ᱦᱩᱰᱤᱧ ᱧᱚᱜ ᱚᱲᱟᱜ ᱦᱟᱛᱟᱣ ᱦᱩᱭ ᱟᱠᱟᱱᱟ᱾ ᱡᱟᱱᱟᱢ ᱫᱤᱥᱚᱢ ᱠᱷᱚᱱ ᱱᱟᱞᱦᱟ ᱡᱚᱝ ᱱᱚᱛᱮ ᱦᱮᱡ ᱦᱩᱭ ᱞᱮᱱᱟ, ᱚᱱᱟᱛᱮ ᱱᱚᱛᱮ ᱨᱮᱜᱮ ᱱᱤᱛᱚᱜ ᱫᱚ ᱛᱟᱦᱮᱸ ᱦᱩᱭᱩᱜ ᱠᱟᱱᱟ᱾ ᱟᱫᱚ ᱠᱟᱹᱢᱤ ᱠᱷᱚᱱ ᱫᱚ ᱡᱤᱨᱟᱹᱣ ᱦᱩᱭ ᱟᱠᱟᱱᱟ᱾ ᱱᱤᱛᱚᱜ ᱫᱚ ᱜᱷᱟᱱᱮᱠ ᱱᱚᱰᱮ ᱛᱟᱦᱮᱱ ᱦᱩᱭᱩᱜ ᱠᱟᱱᱟ, ᱜᱷᱟᱱᱮᱠ ᱫᱤᱥᱚᱢ ᱨᱮ ᱛᱟᱦᱮᱱ ᱦᱩᱭᱩᱜ ᱠᱟᱱᱟ᱾ ᱦᱤᱡᱩᱜ ᱟᱨ ᱥᱮᱱᱚᱜ ᱱᱚᱣᱟ ᱫᱚ ᱞᱮᱛᱟᱲ ᱟᱠᱟ ᱜᱮ ᱢᱮᱱᱟᱜᱼᱟ᱾ ᱜᱚᱢᱠᱮ, ᱫᱟᱸᱥᱟᱭ ᱫᱚ ᱥᱟᱱᱛᱟᱲ ᱦᱚᱯᱚᱱ ᱠᱚ ᱪᱮᱫ ᱩᱭᱦᱟᱹᱨ ᱫᱤᱥᱟᱹ ᱠᱟᱛᱮ ᱠᱚ ᱥᱟᱸᱜᱷᱟᱨᱮᱫ? ᱫᱟᱸᱥᱟᱭ ᱥᱟᱱᱛᱟᱲ ᱦᱚᱯᱚᱱ ᱠᱚ ᱪᱮᱫ ᱩᱭᱦᱟᱹᱨ ᱫᱤᱥᱟᱹ ᱠᱟᱛᱮ ᱠᱚ ᱥᱟᱸᱜᱷᱟᱨᱮᱜᱼᱟ, ᱱᱚᱣᱟ ᱫᱚ ᱟᱹᱰᱤ ᱵᱷᱟᱹᱨᱤᱭᱟᱱ ᱠᱩᱠᱞᱤ ᱠᱟᱱ ᱜᱮᱭᱟ᱾ ᱪᱮᱫᱟᱜ ᱥᱟᱱᱛᱟᱲ ᱦᱚᱯᱚᱱ ᱫᱟᱸᱥᱟᱭ ᱠᱚ ᱫᱟᱬᱟᱱᱟ, ᱱᱚᱣᱟ ᱨᱮᱱᱟᱜ ᱵᱩᱴᱟᱹ ᱥᱟᱺᱦᱤᱡ ᱞᱟᱹᱭ ᱫᱚ ᱟᱹᱰᱤ ᱜᱮ ᱟᱸᱴᱟ᱾ ᱟᱭᱢᱟ ᱦᱚᱲ ᱟᱭᱢᱟ ᱞᱮᱠᱟ ᱠᱚ ᱞᱟᱹᱭᱟ, ᱛᱚᱵᱮ ᱤᱧᱟᱹᱜ ᱩᱭᱦᱟᱹᱨ ᱛᱮ ᱫᱟᱸᱥᱟᱭ ᱫᱟᱬᱟᱱ ᱡᱟᱦᱟᱸ ᱠᱷᱮᱨᱣᱟᱞ ᱦᱚᱯᱚᱱ ᱠᱚ ᱮᱛᱚᱦᱚᱵ ᱟᱠᱟᱫᱼᱟ, ᱱᱚᱣᱟ ᱫᱚ ᱜᱩᱨᱩ ᱠᱚ ᱪᱮᱞᱟ ᱠᱚ ᱟᱥᱮᱱ ᱞᱮᱫ ᱠᱚᱣᱟ, ᱟᱛᱳ ᱟᱛᱳ ᱫᱤᱥᱚᱢ ᱫᱤᱥᱚᱢ ᱠᱚ ᱥᱟᱸᱜᱷᱟᱨ ᱞᱮᱫᱼᱟ᱾ ᱱᱩᱠᱩ ᱜᱩᱨᱩ ᱠᱚᱜᱮ, ᱜᱩᱨᱩ ᱪᱮᱞᱟ ᱫᱟᱬᱟᱱ ᱠᱷᱚᱱ ᱜᱮ ᱱᱚᱣᱟ ᱫᱟᱸᱥᱟᱭ ᱫᱚ, ᱫᱟᱸᱥᱟᱭ ᱫᱟᱬᱟᱱ ᱫᱚ ᱥᱮ ᱫᱟᱸᱥᱟᱭ ᱥᱟᱸᱜᱷᱟᱨ ᱫᱚ ᱮᱦᱚᱵ ᱟᱠᱟᱱᱟ᱾ ᱪᱮᱫᱟᱜ ᱥᱮ ᱵᱟᱝᱢᱟ ᱱᱚᱣᱟ ᱨᱮᱱᱟᱜ ᱯᱨᱚᱢᱟᱱ ᱫᱚ ᱤᱧ ᱡᱟᱦᱟᱸ ᱛᱤᱱᱟᱹᱜ ᱠᱟᱹᱦᱱᱤ ᱠᱚ ᱟᱸᱡᱚᱢ ᱠᱟᱛᱮ, ᱵᱟᱲᱟᱭ ᱠᱟᱛᱮ, ᱱᱚᱣᱟ ᱜᱮ ᱤᱧ ᱫᱩᱧ ᱟᱸᱜᱚᱪ ᱧᱟᱢ ᱟᱠᱟᱫᱼᱟ᱾ ᱟᱵᱚᱱᱟᱜ ᱡᱚᱢᱥᱤᱢ ᱵᱤᱱᱛᱤ ᱨᱮᱦᱚᱸ ᱫᱟᱸᱥᱟᱭ ᱨᱮᱱᱟᱜ ᱠᱟᱛᱷᱟ ᱢᱮᱱᱟᱜᱼᱟ᱾ ᱟᱨᱚ ᱱᱚᱜᱼᱚᱭ ᱡᱟᱦᱟᱸ ᱛᱤᱱᱟᱹᱜ ᱠᱟᱹᱦᱱᱤ ᱠᱚᱧ ᱟᱸᱡᱚᱢ ᱟᱠᱟᱫᱼᱟ, ᱡᱮᱢᱚᱱ ᱢᱤᱫᱴᱟᱝ ᱠᱟᱢᱨᱩ ᱜᱩᱨᱩ ᱡᱟᱦᱟᱸᱭ ᱱᱤᱛ ᱨᱮᱦᱚᱸ ᱠᱚ ᱵᱚᱸᱜᱟ ᱟᱭ ᱠᱟᱱᱟ, ᱡᱟᱦᱟᱸᱭ ᱠᱟᱢᱨᱩ ᱜᱩᱨᱩᱣᱟᱜ ᱠᱟᱛᱷᱟᱧ ᱢᱮᱱ ᱠᱮᱜᱼᱟ, ᱡᱟᱦᱟᱸᱭ ᱠᱚ ᱡᱩᱫᱤ ᱠᱚ ᱵᱟᱲᱟᱭᱟ ᱠᱟᱢᱨᱩ ᱜᱩᱨᱩᱣᱟᱜ ᱠᱟᱹᱦᱱᱤ ᱠᱟᱛᱷᱟ, ᱮᱱᱠᱷᱟᱱ ᱩᱱᱠᱩ ᱫᱚᱠᱚ ᱵᱟᱲᱟᱭ ᱛᱤᱭᱳᱜ ᱫᱟᱲᱮᱭᱟᱜᱼᱟ ᱡᱮ ᱠᱟᱢᱨᱩ ᱜᱩᱨᱩ ᱜᱮ ᱢᱮᱱ ᱜᱟᱱᱚᱜᱼᱟ ᱫᱟᱸᱥᱟᱭ ᱫᱟᱬᱟᱱ ᱫᱚᱭ ᱥᱮ ᱪᱮᱞᱟ ᱥᱟᱸᱜᱷᱟᱨ ᱫᱚᱭ ᱮᱛᱚᱦᱚᱵ ᱞᱮᱜᱼᱟ᱾ ᱚᱱᱮ ᱩᱱ ᱠᱷᱚᱱ ᱜᱮ ᱫᱟᱸᱥᱟᱭ ᱫᱚ ᱠᱷᱮᱨᱣᱟᱞ ᱦᱚᱯᱚᱱ ᱫᱚ ᱯᱟᱞᱮ ᱚᱱᱮ ᱚᱸᱰᱮ ᱠᱷᱚᱱ ᱜᱮ, ᱚᱱᱮ ᱡᱮ ᱜᱩᱨᱩ ᱠᱟᱢᱨᱩ ᱜᱩᱨᱩᱭ ᱟᱥᱮᱱ ᱞᱮᱫ ᱠᱚ ᱛᱟᱭᱟ ᱟᱡ ᱨᱮᱱ ᱪᱮᱞᱟ ᱟᱛᱳ ᱟᱛᱳ, ᱫᱤᱥᱚᱢ ᱫᱤᱥᱚᱢ, ᱱᱚᱜᱼᱚᱱᱟ ᱠᱷᱚᱱ ᱜᱮ ᱛᱟᱭᱚᱢ ᱫᱚ ᱱᱚᱣᱟ ᱫᱟᱸᱥᱟᱭ ᱥᱟᱸᱜᱷᱟᱨ ᱨᱮ ᱱᱚᱣᱟ ᱫᱚ ᱯᱚᱨᱤᱱᱚᱛᱚ ᱟᱠᱟᱱᱟ᱾ ᱟᱨ ᱱᱤᱛ ᱨᱮᱦᱚᱸ ᱚᱱᱟ ᱜᱮ ᱯᱟᱞᱮ ᱫᱤᱱ ᱫᱤᱱ ᱛᱮ ᱱᱚᱣᱟ ᱜᱮ ᱪᱟᱞᱟᱣ ᱦᱮᱡ ᱟᱠᱟᱱᱟ᱾ ᱟᱫᱚ ᱨᱩᱯ ᱮ ᱵᱚᱫᱚᱞ ᱤᱫᱤ ᱟᱠᱟᱫᱼᱟ ᱛᱟᱭᱚᱢ ᱛᱮ᱾ ᱜᱩᱨᱩ ᱪᱮᱞᱟ ᱟᱥᱮᱱ ᱠᱷᱚᱱ ᱛᱟᱭᱚᱢ ᱛᱮᱫᱚ ᱟᱫᱚ ᱱᱚᱣᱟ ᱫᱚ ᱢᱤᱫᱴᱟᱝ ᱫᱟᱸᱥᱟᱭ ᱤᱭᱟᱹ ᱢᱮᱱᱛᱮ ᱞᱟᱠᱪᱟᱨ ᱥᱮ ᱤᱭᱟᱹ ᱞᱮᱠᱟ ᱛᱮᱜᱮ ᱱᱤᱛᱚᱜ ᱫᱚ ᱱᱟᱜ ᱱᱚᱣᱟ ᱫᱚ ᱥᱚᱫᱚᱨᱚᱜ ᱠᱟᱱᱟ᱾ ᱜᱚᱢᱠᱮ, ᱫᱟᱸᱥᱟᱭ ᱫᱚ ᱦᱟᱯᱲᱟᱢ ᱠᱚ ᱛᱤᱥ ᱠᱷᱚᱱ ᱠᱚ ᱥᱟᱸᱜᱷᱟᱨ ᱟᱹᱜᱩ ᱞᱮᱜᱼᱟ ᱟᱨ ᱛᱤᱱ ᱫᱤᱱ ᱠᱚ ᱥᱟᱸᱜᱷᱟᱨᱟ, ᱚᱠᱟ ᱚᱠᱛᱚ ᱠᱚ ᱥᱟᱸᱜᱷᱟᱨᱟ? ᱫᱟᱸᱥᱟᱭ ᱥᱟᱸᱜᱷᱟᱨ ᱫᱚ ᱱᱟᱜ ᱡᱟᱦᱟᱸ ᱦᱟᱯᱲᱟᱢ ᱠᱚ ᱞᱟᱹᱭ ᱵᱟᱲᱟᱭᱟ, ᱟᱸᱡᱚᱢ ᱟᱠᱟᱱᱟ ᱡᱮ ᱫᱟᱸᱥᱟᱭ ᱵᱚᱸᱜᱟ ᱨᱮᱱᱟᱜ ᱢᱩᱞᱩᱜ 5 ᱢᱟᱦᱟ ᱠᱷᱚᱱ ᱫᱟᱸᱥᱟᱭ ᱥᱟᱸᱜᱷᱟᱨ ᱫᱚᱠᱚ ᱮᱛᱚᱦᱚᱵᱟ᱾ ᱟᱫᱚ ᱢᱩᱞᱩᱜ 5 ᱢᱟᱦᱟ ᱨᱮᱱᱟᱜ ᱠᱷᱚᱱ ᱫᱟᱸᱥᱟᱭ ᱠᱚ ᱥᱟᱸᱜᱷᱟᱨᱟ 5 ᱢᱟᱦᱟ, 5 ᱢᱟᱦᱟ ᱦᱤᱞᱳᱜ ᱫᱚ ᱫᱟᱸᱥᱟᱭ ᱠᱚ ᱥᱟᱸᱜᱷᱟᱨ ᱢᱩᱪᱟᱹᱫᱟ᱾ ᱜᱚᱢᱠᱮ, ᱫᱟᱸᱥᱟᱭ ᱨᱮᱱᱟᱜ ᱥᱟᱯᱟᱵ ᱠᱚᱫᱚ ᱪᱮᱫ ᱪᱮᱫ ᱠᱟᱱᱟ? ᱫᱟᱸᱥᱟᱭ ᱨᱮᱱᱟᱜ ᱥᱟᱯᱟᱵ ᱢᱮᱱ ᱞᱮᱠᱷᱟᱱ ᱫᱚ ᱱᱤᱛᱚᱜ ᱫᱚ ᱫᱮᱥ ᱜᱩᱱ ᱵᱷᱮᱥ ᱞᱮᱠᱟ ᱟᱠᱟᱱᱟ᱾ ᱡᱮᱢᱚᱱ ᱧᱮᱞᱚᱜᱼᱟ ᱱᱟᱛᱮ ᱯᱩᱨᱩᱞᱤᱭᱟᱹ ᱥᱮᱫ, ᱯᱩᱨᱩᱞᱤᱭᱟᱹ ᱠᱷᱚᱱ ᱟᱨᱚ ᱦᱟᱱᱛᱮ ᱡᱮᱢᱚᱱ ᱵᱤᱦᱟᱨ ᱨᱮᱱᱟᱜ ᱚᱱᱟ ᱫᱩᱢᱠᱟᱹ ᱠᱚᱥᱮᱱ, ᱚᱱᱛᱮ ᱫᱚ ᱫᱟᱸᱥᱟᱭ ᱠᱚ ᱮᱱᱮᱡᱼᱟ᱾ ᱩᱱᱠᱩ ᱫᱚ ᱴᱟᱢᱟᱠ ᱛᱩᱢᱫᱟᱜ, ᱡᱷᱟᱸᱭ ᱠᱚᱨᱛᱟᱞ, ᱱᱚᱣᱟ ᱠᱚ ᱨᱩᱭᱟ᱾ ᱟᱨ ᱠᱚᱞᱜᱟ ᱠᱚᱫᱚ ᱠᱚ ᱥᱟᱵ ᱠᱟᱜᱼᱟ, ᱩᱱᱠᱩ ᱫᱚ ᱵᱟᱠᱚ ᱫᱟᱦᱲᱤᱭᱟ᱾ ᱢᱟᱱᱮ ᱟᱵᱚ ᱱᱚᱣᱟ ᱵᱟᱝᱞᱟ, ᱡᱷᱟᱲᱠᱷᱚᱸᱰ ᱠᱚᱨᱮ ᱡᱮᱢᱚᱱ ᱠᱚ ᱵᱚᱦᱚᱜ ᱨᱮᱠᱚ ᱛᱚᱞᱟ, ᱩᱱᱠᱩ ᱫᱚ ᱚᱱᱠᱟ ᱫᱚ ᱵᱟᱠᱚ ᱛᱚᱞᱟ᱾ ᱵᱟᱝᱟ, ᱩᱱᱠᱩ ᱫᱚ ᱚᱱᱮ ᱴᱟᱢᱟᱠ ᱛᱩᱢᱫᱟᱜ ᱛᱮᱠᱚ ᱮᱱᱮᱡᱼᱟ᱾ ᱟᱨ ᱩᱱᱠᱩ ᱫᱚ ᱱᱚᱛᱮ ᱡᱮᱢᱚᱱ ᱞᱟᱭᱤᱱ ᱠᱟᱛᱮ ᱠᱚ ᱮᱱᱮᱡᱼᱟ, ᱢᱮᱱᱠᱷᱟᱱ ᱩᱱᱠᱩ ᱫᱚ ᱯᱟᱱᱛᱮ ᱛᱮᱠᱚ ᱮᱱᱮᱡᱼᱟ᱾ ᱟᱨ ᱱᱚᱛᱮ ᱡᱮᱢᱚᱱ ᱩᱲᱤᱥᱥᱟ, ᱡᱷᱟᱲᱠᱷᱚᱸᱰ, ᱱᱚᱣᱟ ᱵᱟᱝᱞᱟ, ᱱᱚᱣᱟ ᱠᱚᱨᱮ ᱫᱚ ᱫᱟᱸᱥᱟᱭ ᱨᱮᱱᱟᱜ ᱢᱮᱱ ᱥᱟᱯᱟᱵ ᱫᱚ ᱦᱩᱭᱩᱜ ᱠᱟᱱ ᱛᱟᱠᱚᱣᱟ ᱵᱷᱩᱣᱟᱹᱝ, ᱠᱟᱸᱥᱟ ᱠᱚᱨᱛᱟᱞ ᱟᱨ ᱠᱟᱸᱥᱟ ᱛᱷᱟᱹᱨᱤ᱾ ᱱᱚᱣᱟ ᱠᱚ ᱦᱩᱭᱩᱜ ᱠᱟᱱᱟ ᱨᱩ ᱨᱩ ᱥᱟᱯᱟᱵ ᱫᱚ᱾ ᱟᱨ ᱦᱚᱨᱚᱜ ᱛᱮᱱᱟᱜ ᱫᱚ ᱡᱟᱦᱟᱸ ᱢᱮᱱᱟᱜᱼᱟ, ᱵᱚᱦᱚᱜ ᱨᱮ ᱠᱚᱞᱜᱟ ᱟᱨ ᱠᱩᱲᱤ ᱦᱚᱯᱚᱱᱟᱜ ᱚᱱᱟ ᱥᱟᱹᱲᱤ ᱛᱮ ᱠᱚ ᱫᱷᱩᱛᱤᱜᱼᱟ, ᱥᱟᱹᱲᱤ ᱛᱮ ᱠᱚ ᱫᱟᱦᱲᱤᱜᱼᱟ᱾ ᱟᱨ ᱦᱚᱲᱢᱚ ᱨᱮᱫᱚ ᱠᱩᱲᱤ ᱦᱚᱯᱚᱱᱟᱜ ᱥᱟᱯᱟᱵ ᱠᱚ, ᱡᱟᱦᱟᱸ ᱥᱟᱯᱟᱵ ᱢᱮᱱᱟᱜᱼᱟ, ᱞᱩᱛᱩᱨ ᱨᱮᱱᱟᱜ, ᱦᱚᱴᱚᱜ ᱨᱮᱱᱟᱜ, ᱡᱟᱸᱜᱟ ᱨᱮᱱᱟᱜ, ᱛᱤ ᱨᱮᱱᱟᱜ, ᱡᱚᱛᱚᱣᱟᱜ ᱜᱮ ᱦᱚᱨᱚᱜᱟᱠᱚ᱾ ᱱᱚᱜᱼᱚ ᱱᱟ ᱠᱚ ᱥᱟᱯᱟᱵ ᱦᱚᱨᱚᱜ ᱠᱟᱛᱮ ᱜᱮ ᱫᱟᱸᱥᱟᱭ ᱫᱚᱠᱚ ᱫᱟᱬᱟᱱᱟ, ᱫᱟᱸᱥᱟᱭ ᱠᱚᱲᱟ ᱠᱚᱫᱚ ᱠᱚ ᱥᱟᱡᱟᱜᱼᱟ᱾ ᱛᱚᱵᱮ ᱜᱚᱝᱠᱮ, ᱢᱟᱱᱮ ᱡᱟᱦᱟᱸ ᱞᱮᱠᱟ ᱵᱤᱱ ᱞᱟᱹᱭ ᱠᱮᱜᱼᱟ, ᱫᱩᱢᱠᱟ ᱥᱮᱱ, ᱢᱟᱞᱫᱟ ᱥᱮᱱ, ᱥᱮ ᱟᱵᱚ ᱡᱷᱟᱲᱠᱷᱚᱸᱰ, ᱵᱤᱦᱟᱨ, ᱩᱲᱤᱥᱥᱟ, ᱵᱟᱝᱞᱟ, ᱱᱚᱣᱟ ᱠᱚᱨᱮᱱ ᱫᱚ ᱥᱟᱯᱟᱵ ᱛᱟᱠᱚ ᱫᱚ ᱠᱩᱲᱤ ᱦᱚᱯᱚᱱᱟᱜ ᱥᱟᱯᱟᱵ᱾ ᱛᱟᱦᱞᱮ ᱩᱱᱠᱩ ᱫᱚ ᱠᱩᱲᱤ ᱦᱚᱯᱚᱱᱟᱜ ᱥᱟᱯᱟᱵ ᱛᱮᱠᱚ ᱦᱚᱨᱚᱜᱚᱜᱼᱟ ᱥᱮ ᱩᱱᱠᱩ ᱫᱚ ᱠᱚᱲᱟ ᱦᱚᱯᱚᱱ? ᱩᱱᱠᱩ ᱦᱚᱸ ᱚᱱᱛᱮ ᱡᱟᱦᱟᱸᱭ ᱫᱩᱢᱠᱟᱹ ᱥᱮᱱ, ᱡᱟᱦᱟᱸᱭ ᱯᱩᱨᱩᱞᱤᱭᱟᱹ, ᱢᱟᱞᱫᱟ, ᱩᱱᱠᱩ ᱦᱚᱸ ᱥᱟᱡᱟᱣ ᱫᱚ ᱠᱩᱲᱤ ᱦᱚᱯᱚᱱᱟᱜ ᱥᱟᱡᱽ ᱛᱮᱜᱮ ᱠᱚ ᱥᱟᱡᱟᱜᱼᱟ, ᱢᱮᱱᱠᱷᱟᱱ ᱚᱱᱛᱮ ᱫᱚ ᱵᱷᱩᱣᱟᱹᱝ ᱫᱚ ᱵᱟᱠᱚ ᱵᱮᱵᱚᱦᱟᱨᱟ, ᱩᱱᱠᱩ ᱫᱚ ᱴᱟᱢᱟᱠ ᱛᱩᱢᱫᱟᱜ ᱠᱚ ᱵᱮᱵᱚᱦᱟᱨᱟ᱾ ᱟᱨ ᱛᱚᱵᱮ ᱜᱚᱝᱠᱮ, ᱫᱟᱸᱥᱟᱭ ᱫᱚ ᱠᱩᱲᱤ ᱦᱚᱯᱚᱱᱟᱜ ᱥᱟᱯᱟᱵ ᱛᱮᱠᱚ ᱥᱟᱸᱜᱷᱟᱨᱟ, ᱛᱟᱦᱞᱮ ᱠᱚᱲᱟ ᱦᱚᱯᱚᱱ ᱮᱠᱞᱟ ᱜᱮ ᱪᱮᱫᱟᱜ ᱠᱚ ᱫᱟᱸᱥᱟᱭ ᱥᱟᱸᱜᱷᱟᱨᱟ, ᱠᱩᱲᱤ ᱦᱚᱯᱚᱱ ᱫᱚ ᱪᱮᱫᱟᱜ ᱵᱟᱠᱚ ᱥᱟᱸᱜᱷᱟᱨᱟ? ᱱᱚᱣᱟ ᱨᱮᱱᱟᱜ ᱚᱡᱮ ᱫᱚ ᱪᱮᱫ? ᱱᱚᱣᱟ ᱪᱮᱫᱟᱜ ᱫᱟᱸᱥᱟᱭ ᱫᱚ ᱮᱠᱮᱱ ᱠᱚᱲᱟ ᱦᱚᱯᱚᱱ ᱠᱚ ᱮᱱᱮᱡᱟ ᱠᱩᱲᱤ ᱦᱚᱯᱚᱱᱟᱜ ᱥᱟᱡᱽ ᱛᱮ, ᱟᱨ ᱠᱩᱲᱤ ᱦᱚᱯᱚᱱ ᱵᱟᱠᱚ ᱮᱱᱮᱡᱟ, ᱱᱚᱣᱟ ᱨᱮᱱᱟᱜ ᱵᱩᱴᱟᱹ ᱛᱮᱛᱮᱫ ᱦᱚᱸ ᱞᱟᱹᱭ ᱫᱚ ᱟᱹᱰᱤ ᱜᱮ ᱟᱸᱴᱟ᱾ ᱛᱚᱵᱮ ᱡᱟᱦᱟᱸ ᱩᱰᱟᱹᱝ ᱟᱸᱡᱚᱢᱚᱜᱼᱟ, ᱱᱚᱣᱟ ᱢᱟ ᱟᱹᱰᱤ ᱢᱟᱨᱟᱝ ᱠᱟᱹᱦᱱᱤ ᱠᱟᱛᱷᱟ ᱠᱟᱱᱟ, ᱡᱮ ᱯᱟᱹᱦᱤᱞ ᱡᱩᱜᱽ ᱨᱮ ᱵᱟᱝᱢᱟ ᱢᱟᱹᱱᱢᱤ ᱦᱚᱯᱚᱱ ᱡᱟᱦᱟᱸ ᱞᱮᱠᱟ ᱢᱟᱨᱟᱝ ᱵᱩᱨᱩ ᱟᱸᱫᱮ ᱛᱮ ᱱᱚᱣᱟ ᱫᱷᱟᱹᱨᱛᱤ ᱯᱩᱨᱤ ᱨᱮᱠᱚ ᱡᱚᱢ ᱟᱹᱥᱩᱞᱚᱜ ᱠᱟᱱ ᱛᱟᱦᱮᱸᱫ, ᱟᱫᱚ ᱡᱟᱦᱟᱸ ᱞᱮᱠᱟ ᱢᱟᱹᱱᱢᱤ ᱠᱚ ᱟᱪᱟᱨ ᱜᱚᱪᱟᱨᱚᱜ ᱠᱟᱛᱷᱟ ᱢᱟᱨᱟᱝ ᱵᱩᱨᱩᱭ ᱞᱟᱹᱭ ᱪᱟᱞᱟᱫ ᱠᱚ ᱛᱟᱦᱮᱸᱫ, ᱩᱱᱠᱩ ᱵᱟᱝᱢᱟ ᱩᱱᱤᱭᱟᱜ ᱢᱟᱨᱟᱝ ᱵᱩᱨᱩᱣᱟᱜ ᱡᱟᱦᱟᱸ ᱟᱸᱫᱮ ᱛᱟᱦᱮᱸ ᱠᱟᱱᱟ, ᱚᱱᱟ ᱠᱚ ᱦᱤᱲᱤᱧ ᱠᱮᱜᱼᱟ᱾ ᱢᱟᱨᱟᱝ ᱵᱩᱨᱩ ᱠᱚ ᱦᱤᱲᱤᱧ ᱠᱮᱫᱮᱭᱟ᱾ ᱡᱟᱦᱟᱸᱭ ᱱᱟᱦᱟᱜ ᱩᱱᱤ ᱥᱤᱨᱡᱚᱱᱤᱭᱟᱹ, ᱡᱟᱦᱟᱸᱭ ᱠᱚ ᱢᱮᱛᱟᱭ ᱠᱟᱱᱟ ᱴᱷᱟᱹᱠᱩᱨ, ᱩᱱᱤ ᱱᱩᱠᱩᱣᱟᱜ ᱡᱟᱦᱟᱸ ᱵᱮᱵᱟᱹᱲᱤᱡ ᱠᱟᱹᱢᱤ ᱠᱚ ᱧᱮᱞᱛᱮ ᱩᱱᱤ ᱟᱹᱰᱤ ᱡᱳᱨᱮ ᱟᱹᱲᱤᱥ ᱞᱮᱱᱟ᱾ ᱟᱫᱚ ᱩᱱᱤ ᱱᱩᱱ ᱟᱸᱴᱮ ᱟᱹᱲᱤᱥ ᱮᱱᱟ, ᱢᱮᱱᱮᱫᱼᱟ, "ᱱᱩᱠᱩ ᱢᱟᱹᱱᱢᱤ ᱫᱚ ᱱᱚᱝᱠᱟ ᱠᱟᱛᱮᱧ ᱥᱤᱨᱡᱟᱹᱣ ᱠᱮᱫ ᱠᱚᱣᱟ, ᱱᱚᱝᱠᱟ ᱠᱟᱛᱮ ᱟᱯᱟᱥᱩᱞᱚᱜ, ᱱᱚᱝᱠᱟ ᱠᱟᱛᱮ ᱵᱚᱸᱜᱟ ᱵᱩᱨᱩ ᱠᱚ ᱫᱮᱵᱟ ᱥᱮᱵᱟ ᱞᱟᱹᱜᱤᱫ ᱱᱩᱠᱩᱧ ᱥᱤᱨᱡᱟᱹᱣ ᱞᱮᱫ ᱠᱚᱣᱟ, ᱢᱮᱱᱠᱷᱟᱱ ᱱᱩᱠᱩ ᱢᱟᱠᱚ ᱫᱮᱵᱟ ᱥᱮᱵᱟ ᱦᱚᱸᱠᱚ ᱦᱤᱲᱤᱧ ᱠᱮᱜᱼᱟ᱾ ᱛᱟᱨᱯᱚᱨᱮ ᱡᱟᱦᱟᱸ ᱞᱮᱠᱟ ᱩᱱᱠᱩ ᱢᱟᱱᱟᱣ ᱜᱩᱱᱟᱹᱣ ᱨᱮᱱᱟᱜ ᱠᱟᱛᱷᱟ ᱛᱟᱦᱮᱸ ᱠᱟᱱᱟ, ᱚᱱᱠᱟ ᱵᱟᱠᱚ ᱢᱟᱱᱟᱣ ᱜᱩᱱᱟᱹᱣᱮᱫᱼᱟ᱾" ᱟᱹᱰᱤ ᱡᱳᱨᱮ ᱟᱹᱲᱤᱥᱮᱱ ᱛᱮ ᱵᱟᱝᱢᱟ ᱴᱷᱟᱹᱠᱩᱨ ᱮᱫᱨᱮ ᱛᱮ ᱟᱫᱚᱭ ᱢᱮᱱᱮᱫᱼᱟ, "ᱱᱩᱠᱩ ᱢᱟᱹᱱᱢᱤ ᱠᱚᱫᱚ ᱱᱩᱠᱩ ᱫᱚᱧ ᱢᱩᱪᱟᱹᱫ ᱪᱟᱵᱟ ᱠᱚᱣᱟ᱾" ᱱᱩᱠᱩ ᱢᱟᱹᱱᱢᱤ ᱢᱩᱪᱟᱹᱫ ᱠᱚ ᱞᱟᱹᱜᱤᱫ ᱛᱮᱜᱮ ᱟᱫᱚ ᱴᱷᱟᱹᱠᱩᱨ ᱵᱟᱝᱢᱟ ᱟᱹᱰᱤ ᱞᱮᱠᱟᱱ ᱨᱳᱜᱽ ᱟᱡᱟᱨᱮ ᱥᱤᱨᱡᱟᱹᱣ ᱞᱮᱫᱼᱟ᱾ ᱱᱚᱣᱟ ᱨᱳᱜᱽ ᱟᱡᱟᱨ ᱥᱤᱨᱡᱟᱹᱣ ᱠᱟᱛᱮ ᱢᱮᱱᱮᱫᱼᱟ, "ᱱᱩᱠᱩ ᱫᱚ ᱨᱳᱜᱽ ᱟᱡᱟᱨ ᱛᱮ ᱡᱚᱛᱚᱧ ᱜᱚᱡ ᱪᱟᱵᱟ ᱠᱚᱣᱟ᱾" ᱮᱱᱠᱷᱟᱱ ᱵᱟᱝᱢᱟ ᱡᱟᱦᱟᱸᱭ ᱴᱷᱟᱹᱠᱩᱨᱮ ᱨᱳᱜᱽ ᱟᱡᱟᱨᱮ ᱥᱤᱨᱡᱟᱹᱣᱮᱫ ᱩᱭᱦᱟᱹᱨ ᱵᱷᱟᱵᱽᱱᱟᱭ ᱚᱠᱛᱚ ᱜᱮ ᱱᱩᱭ ᱡᱟᱦᱟᱸᱭ ᱴᱷᱟᱹᱠᱨᱟᱹᱱ ᱠᱚ ᱢᱮᱛᱟᱭ ᱠᱟᱱᱟ, ᱴᱷᱟᱹᱠᱩᱨᱤᱡ ᱡᱟᱦᱟᱸᱭ ᱮᱨᱟ ᱛᱟᱭ, ᱩᱱᱤ ᱢᱮᱱᱮᱫᱼᱟ, "ᱛᱟᱦᱞᱮ ᱱᱩᱭ ᱢᱟ ᱱᱤᱛᱚᱜ ᱢᱟ ᱢᱟᱹᱱᱢᱤ ᱠᱚᱭ ᱜᱚᱡ ᱪᱟᱵᱟ ᱠᱚᱣᱟ᱾" ᱟᱨ ᱴᱷᱟᱹᱠᱨᱟᱹᱱ ᱵᱟᱝᱢᱟ ᱢᱟᱨᱟᱝ ᱵᱩᱨᱩᱭ ᱟᱫᱮ ᱟᱫᱮᱭᱟ ᱡᱮ, "ᱟᱢ ᱢᱚᱧᱪᱚᱯᱩᱨᱤ ᱛᱮ ᱪᱟᱞᱟᱜ ᱢᱮ, ᱟᱨ ᱱᱩᱠᱩ ᱚᱱᱮ ᱡᱮ ᱨᱳᱜᱽ ᱟᱡᱟᱨ ᱡᱟᱦᱟᱱᱟᱜ ᱮ ᱮᱨ ᱟᱠᱚ ᱞᱟᱹᱜᱤᱫ, ᱱᱚᱣᱟ ᱨᱳᱜᱽ ᱟᱡᱟᱨ ᱠᱷᱚᱱ ᱵᱟᱧᱪᱟᱣ ᱞᱟᱹᱜᱤᱫ ᱛᱮᱜᱮ ᱩᱱᱤ ᱵᱟᱝᱢᱟᱭ ᱢᱮᱛᱟᱫᱮ ᱛᱟᱦᱮᱸ ᱠᱟᱱᱟ ᱡᱮ, 'ᱤᱧᱟᱹᱜ ᱥᱩᱱᱩᱢ ᱥᱤᱸᱫᱩᱨ ᱟᱢ ᱤᱫᱤ ᱢᱮ ᱢᱚᱧᱪᱚᱯᱩᱨᱤ ᱛᱮ, ᱟᱨ ᱱᱚᱣᱟ ᱥᱩᱱᱩᱢ ᱥᱤᱸᱫᱩᱨ ᱤᱧᱟᱹᱜ ᱥᱟᱯᱟᱵ ᱠᱚ ᱱᱚᱣᱟ ᱤᱫᱤ ᱠᱟᱛᱮ ᱟᱢ ᱫᱩᱣᱟᱹᱨ ᱫᱩᱣᱟᱹᱨ ᱱᱚᱣᱟ ᱤᱧᱟᱹᱜ ᱥᱩᱱᱩᱢ ᱥᱤᱸᱫᱩᱨ ᱟᱥᱮᱱ ᱦᱚᱪᱚ ᱠᱚᱢ, ᱮᱱᱠᱷᱟᱱ ᱜᱮ ᱚᱱᱟ ᱨᱳᱜᱽ ᱟᱡᱟᱨ ᱠᱷᱚᱱ ᱱᱩᱠᱩ ᱠᱚ ᱴᱮᱠᱟᱣ ᱫᱟᱨᱟᱢᱚᱜᱼᱟ᱾'" ᱟᱨ ᱚᱱᱮ ᱱᱟᱦᱟᱜ ᱟᱨᱦᱚᱸ ᱛᱟᱭᱚᱢ ᱥᱮᱱ ᱠᱟᱛᱷᱟ ᱨᱩᱣᱟᱹᱲ ᱠᱟᱱᱟ ᱡᱮ ᱚᱠᱚᱭ ᱢᱟᱨᱟᱝ ᱵᱩᱨᱩ ᱫᱚ ᱱᱟᱦᱟᱜ ᱟᱨ ᱥᱚᱨᱟᱥᱚᱨᱤ ᱢᱟ ᱵᱟᱭ ᱤᱭᱟᱹ ᱫᱟᱲᱮᱭᱟᱠᱚᱣᱟ, ᱱᱩᱠᱩ ᱢᱟᱹᱱᱢᱤ ᱴᱷᱮᱱ ᱢᱟ ᱱᱚᱣᱟ ᱠᱚ ᱪᱟᱞ ᱠᱟᱛᱮ ᱥᱮ ᱵᱟᱭ ᱟᱥᱮᱱ ᱦᱚᱪᱚ ᱫᱟᱲᱮᱭᱟᱠᱚᱣᱟ᱾ ᱟᱫᱚ ᱚᱱᱟ ᱛᱮᱜᱮ ᱢᱤᱫᱴᱟᱝ ᱡᱟᱦᱟᱸ ᱫᱚ ᱜᱩᱨᱩᱭ ᱠᱳᱞ ᱞᱮᱫᱮᱭᱟ, ᱡᱟᱦᱟᱸᱭ ᱜᱩᱨᱩ ᱫᱚ ᱨᱟᱱ ᱢᱩᱨᱜᱟᱹᱱ ᱩᱱᱤ ᱚᱱᱟᱭ ᱞᱟᱹᱭ ᱟᱫᱮ ᱛᱟᱦᱮᱸ ᱠᱟᱱᱟ᱾ ᱟᱨ ᱨᱳᱜᱽ ᱟᱡᱟᱨ ᱠᱷᱚᱱ ᱵᱟᱧᱪᱟᱜ ᱞᱟᱹᱜᱤᱫ, ᱢᱟᱱᱮ, ᱯᱟᱹᱦᱤᱞᱟᱜ ᱡᱟᱦᱟᱸ ᱠᱚ ᱢᱮᱛᱟᱜ ᱠᱟᱱᱟ, ᱡᱟᱦᱟᱸ ᱡᱷᱟᱲ ᱯᱷᱩᱸᱠ ᱥᱮ ᱢᱟᱱᱛᱟᱨ ᱠᱚ, ᱱᱚᱣᱟ ᱠᱚᱦᱚᱸ ᱩᱱᱤ ᱫᱚᱭ ᱪᱮᱫ ᱠᱟᱛᱮ ᱩᱱᱤ ᱫᱚᱭ ᱠᱳᱞ ᱞᱮᱫᱮᱭᱟ᱾ ᱩᱱᱤᱜᱮ ᱢᱮᱱᱟᱠᱚ ᱵᱟᱝᱢᱟ ᱠᱟᱢᱨᱩ ᱜᱩᱨᱩᱭᱤᱡ ᱜᱩᱨᱩᱭ ᱛᱟᱦᱮᱸ ᱠᱟᱱᱟ᱾ ᱩᱱᱤ ᱜᱩᱨᱩ ᱜᱮ ᱟᱡ ᱨᱮᱱ ᱪᱮᱞᱟ ᱠᱚ ᱵᱮᱱᱟᱣ ᱠᱟᱛᱮ ᱱᱚᱣᱟ ᱫᱤᱥᱚᱢ ᱨᱮ ᱯᱟᱥᱱᱟᱣ ᱞᱮᱫ ᱠᱚᱣᱟᱭ, ᱱᱩᱠᱩ ᱢᱟᱹᱱᱢᱤ ᱠᱚ ᱵᱟᱧᱪᱟᱣ ᱫᱚᱦᱚ ᱞᱟᱹᱜᱤᱫ ᱛᱮᱜᱮ᱾ ᱩᱱ ᱠᱷᱚᱱ ᱜᱮ ᱟᱫᱚ ᱩᱱᱤ ᱡᱮ ᱠᱟᱢᱨᱩ ᱜᱩᱨᱩ, ᱡᱟᱦᱟᱱᱟᱜ ᱱᱤᱛ ᱨᱮᱦᱚᱸ ᱠᱚ ᱧᱩᱛᱩᱢᱟᱭ ᱜᱮᱭᱟ ᱢᱟᱱᱛᱟᱨ ᱠᱚᱨᱮ, ᱩᱱᱤᱭᱟᱜ ᱫᱚᱦᱟᱭ ᱛᱮᱜᱮ ᱢᱟᱱᱛᱟᱨ ᱠᱚ ᱪᱮᱫᱚᱜᱼᱟ, ᱟᱹᱰᱤ ᱨᱚᱠᱚᱢ ᱜᱩᱱ ᱵᱤᱨᱫᱟᱹ ᱠᱚ ᱪᱮᱫᱚᱜᱼᱟ, ᱨᱟᱱ ᱢᱩᱨᱜᱟᱹᱱ ᱠᱚ ᱪᱮᱫᱚᱜᱼᱟ᱾ ᱩᱱ ᱚᱠᱛᱚ ᱚᱱᱮ ᱡᱮ ᱱᱟᱲᱟ ᱯᱤᱲᱟᱹ ᱠᱚ ᱧᱟᱢ ᱠᱮᱜᱼᱟ, ᱢᱟᱹᱱᱢᱤ ᱠᱚ ᱦᱟᱦᱟᱠᱟᱨ ᱟᱠᱟᱱᱟ, ᱦᱟᱭ ᱦᱟᱭᱚᱜ ᱠᱟᱱᱟ ᱠᱚ ᱢᱟᱹᱱᱢᱤ᱾ ᱩᱱ ᱥᱚᱢᱚᱭ ᱱᱩᱠᱩ ᱵᱟᱧᱪᱟᱣ ᱞᱟᱹᱜᱤᱫ ᱛᱮᱜᱮ ᱩᱱᱤ ᱠᱟᱢᱨᱩ ᱜᱩᱨᱩ ᱫᱚ ᱟᱡ ᱨᱮᱱ ᱪᱮᱞᱟ ᱠᱚ ᱫᱩᱣᱟᱹᱨ ᱫᱩᱣᱟᱹᱨ ᱮ ᱟᱥᱮᱱ ᱞᱮᱫ ᱠᱚᱣᱟ᱾ ᱱᱩᱠᱩ ᱡᱟᱦᱟᱸᱭ ᱠᱚ ᱨᱳᱜᱽ ᱟᱡᱟᱨ ᱠᱟᱱ, ᱱᱩᱠᱩ ᱜᱮ ᱠᱚ ᱡᱷᱟᱲ ᱯᱷᱩᱸᱠ, ᱢᱟᱱᱛᱟᱨ, ᱨᱟᱱ ᱢᱩᱨᱜᱟᱹᱱ ᱞᱮᱫ ᱠᱚᱣᱟ ᱠᱚ᱾ ᱟᱨ ᱚᱱᱮ ᱥᱩᱱᱩᱢ ᱥᱤᱸᱫᱩᱨ ᱜᱚᱴᱟ ᱠᱚ ᱟᱥᱮᱱ ᱞᱮᱜᱼᱟ᱾ ᱱᱚᱜᱼᱚ ᱱᱟ ᱠᱷᱚᱱ ᱜᱮ ᱱᱚᱣᱟ ᱫᱚ ᱮᱦᱚᱵ ᱟᱠᱟᱱᱟ, ᱱᱩᱠᱩ ᱮᱠᱷᱮᱱ ᱠᱚᱲᱟ ᱦᱚᱯᱚᱱᱟᱜ ᱫᱟᱬᱟᱱ ᱢᱮᱱᱛᱮ᱾ ᱛᱚ ᱱᱚᱣᱟ ᱦᱚᱸ ᱧᱟᱢᱚᱜᱼᱟ ᱡᱮ ᱠᱟᱢᱨᱩ ᱜᱩᱨᱩ ᱡᱟᱦᱟᱸ ᱢᱟᱱᱛᱟᱨᱮ ᱪᱮᱫ ᱟᱫ ᱠᱚ ᱛᱟᱦᱮᱸᱫ, ᱠᱟᱢᱨᱩ ᱜᱩᱨᱩ ᱡᱚᱠᱷᱚᱱᱮ ᱦᱮᱡ ᱮᱱᱟ, ᱡᱮ ᱠᱟᱢᱨᱩ ᱜᱩᱨᱩ ᱫᱚ ᱠᱩᱲᱤ ᱦᱚᱯᱚᱱ ᱢᱟᱱᱛᱟᱨ ᱵᱟᱭ ᱪᱮᱫ ᱟᱫ ᱠᱚ ᱛᱟᱦᱮᱸᱫ᱾ ᱠᱩᱲᱤ ᱦᱚᱯᱚᱱ ᱪᱮᱛᱟᱱ ᱨᱮ ᱯᱟᱹᱛᱭᱟᱹᱣ ᱵᱟᱝ ᱛᱟᱦᱮᱸ ᱠᱟᱱ ᱛᱟᱭᱟ᱾ ᱩᱱᱤ ᱢᱮᱱ ᱞᱮᱜᱼᱟᱭ ᱡᱮ ᱠᱩᱲᱤ ᱦᱚᱯᱚᱱ ᱫᱚ ᱠᱟᱛᱷᱟ ᱵᱟᱠᱚ ᱫᱚᱦᱚ ᱫᱟᱲᱮᱭᱟᱜᱼᱟ᱾ ᱩᱱᱤ ᱫᱚ ᱟᱡ ᱡᱚᱠᱷᱚᱱ ᱟᱡᱤᱡ ᱜᱩᱨᱩᱭ ᱠᱳᱞ ᱞᱮᱫ ᱠᱚᱣᱟ, ᱫᱤᱥᱚᱢ ᱮ ᱠᱳᱞ ᱞᱮᱫ ᱠᱚᱣᱟ ᱜᱤᱫᱤ ᱪᱤᱱᱛᱮ, ᱵᱟᱨ ᱦᱚᱲ ᱵᱟᱨ ᱦᱚᱲᱮ ᱠᱳᱞ ᱞᱮᱫ ᱠᱚᱣᱟ, ᱢᱤᱫ ᱠᱩᱲᱤ ᱢᱤᱫ ᱠᱚᱲᱟ᱾ ᱟᱫᱚ ᱩᱱ ᱚᱠᱛᱚ ᱱᱚᱝᱠᱟᱭ ᱠᱳᱞ ᱞᱮᱫ ᱠᱚᱣᱟ ᱡᱮ ᱢᱤᱫᱴᱟᱝ ᱠᱚᱲᱟ ᱡᱟᱦᱟᱸᱭ ᱠᱳᱞᱮ ᱠᱟᱱᱟ, ᱩᱱᱤ ᱮᱨᱟ ᱛᱟᱭ ᱫᱚ ᱵᱟᱝ, ᱮᱴᱟᱜ ᱦᱚᱲᱤᱡ ᱮᱨᱟ ᱩᱱᱤ ᱥᱟᱶ ᱫᱚᱭ ᱠᱳᱞ ᱠᱮᱫᱮᱭᱟ᱾ ᱟᱫᱚ ᱠᱟᱢᱨᱩ ᱜᱩᱨᱩ ᱥᱟᱶ ᱡᱟᱦᱟᱸᱭ ᱮᱨᱟᱭ ᱠᱳᱞ ᱞᱮᱫᱮ ᱫᱚ, ᱩᱱᱠᱩᱭ ᱢᱮᱱ ᱠᱟᱫ ᱠᱚᱣᱟ ᱡᱮ ᱵᱮᱵᱟᱹᱲᱤᱡ ᱠᱟᱹᱢᱤ ᱵᱟᱯᱮ ᱠᱟᱹᱢᱤ ᱫᱟᱲᱮᱭᱟᱜᱼᱟ, ᱡᱟᱦᱟᱸᱭ ᱜᱮ ᱵᱮᱵᱟᱹᱲᱤᱡ ᱯᱮ ᱠᱟᱹᱢᱤᱭᱟ, ᱯᱟᱯ ᱨᱮᱯᱮ ᱧᱩᱨᱩᱜᱼᱟ᱾ ᱛᱚ ᱠᱟᱢᱨᱩ ᱜᱩᱨᱩ ᱥᱟᱶ ᱡᱟᱦᱟᱸᱭ ᱢᱤᱫᱴᱟᱝ ᱠᱩᱲᱤ ᱦᱚᱯᱚᱱ ᱜᱤᱫᱤ ᱪᱤᱱᱛᱮ ᱱᱩᱠᱤᱱ ᱠᱤᱱ ᱦᱮᱡ ᱞᱮᱱ ᱫᱚ, ᱟᱫᱚ ᱩᱱᱤ ᱠᱩᱲᱤ ᱦᱚᱯᱚᱱᱟᱜ ᱡᱟᱦᱟᱸ ᱪᱷᱚᱞ ᱪᱟᱛᱩᱨᱤ ᱛᱮ ᱠᱟᱢᱨᱩ ᱜᱩᱨᱩ ᱫᱚ ᱩᱱᱤ ᱫᱚᱭ ᱵᱷᱩᱞᱟᱹᱣ ᱦᱚᱪᱚ ᱞᱮᱱᱟ᱾ ᱟᱹᱠᱤᱱᱤᱡ ᱜᱩᱨᱩᱣᱟᱜ ᱚᱱᱟ ᱟᱸᱫᱮ ᱠᱟᱛᱷᱟ ᱫᱚᱠᱤᱱ ᱦᱤᱲᱤᱧ ᱠᱮᱫ ᱛᱮ ᱱᱩᱠᱤᱱ ᱫᱚ ᱯᱟᱯ ᱠᱟᱹᱢᱤ ᱨᱮᱠᱤᱱ ᱡᱚᱵᱮᱭᱮᱱᱟ᱾ ᱡᱚᱠᱷᱚᱱ ᱠᱤᱱ ᱡᱚᱵᱮᱭᱮᱱ ᱠᱷᱟᱱ, ᱛᱟᱭᱚᱢ ᱛᱮ ᱡᱟᱦᱟᱸ ᱛᱤᱱᱟᱹᱜ ᱮ ᱠᱳᱞ ᱞᱮᱫ ᱠᱚᱣᱟ ᱜᱚᱴᱟ ᱫᱷᱟᱨᱮ ᱜᱩᱨᱩ ᱠᱚ, ᱜᱤᱫᱤ ᱨᱩᱯ ᱛᱮ ᱠᱩᱞ ᱞᱮᱫ ᱠᱚᱣᱟ, ᱩᱱᱠᱩ ᱫᱚ ᱡᱚᱛᱚᱭ ᱤᱫᱤ ᱨᱩᱣᱟᱹᱲ ᱠᱮᱫ ᱠᱚ ᱛᱟᱭᱟ ᱩᱱᱤ ᱜᱩᱨᱩ ᱦᱟᱲᱟᱢ᱾ ᱢᱮᱱᱠᱷᱟᱱ ᱠᱟᱢᱨᱩ ᱜᱩᱨᱩ ᱫᱚᱭ ᱚᱵᱷᱤᱥᱟᱯ ᱟᱫᱮᱭᱟ ᱡᱮ ᱟᱢ ᱫᱚ ᱡᱚᱠᱷᱚᱱ ᱯᱟᱯ ᱠᱟᱹᱢᱤᱢ ᱠᱟᱹᱢᱤ ᱠᱮᱜᱼᱟ, ᱟᱢ ᱫᱚ ᱟᱫᱚ ᱵᱟᱹᱧ ᱨᱩᱣᱟᱹᱲ ᱢᱮᱭᱟ᱾ ᱟᱫᱚ ᱩᱱᱤ ᱫᱚᱭ ᱚᱵᱷᱤᱥᱟᱯ ᱟᱫᱮ ᱠᱷᱟᱱ ᱩᱱᱤ ᱫᱚ ᱚᱱᱮ ᱡᱮ ᱜᱤᱫᱤ ᱨᱩᱯ ᱛᱮ ᱦᱮᱡ ᱞᱮᱱᱟᱭ, ᱛᱟᱭᱚᱢ ᱛᱮᱫᱚ ᱤᱞ ᱠᱚ ᱰᱮᱸᱰᱮᱭᱮᱱ ᱛᱟᱭᱟ, ᱩᱰᱟᱹᱣ ᱦᱚᱸ ᱵᱟᱭ ᱩᱰᱟᱹᱣ ᱫᱟᱲᱮᱭᱟᱜ ᱛᱮ ᱩᱱᱤ ᱫᱚ ᱟᱫᱚ ᱢᱟᱹᱱᱢᱤ ᱨᱩᱯᱮ ᱫᱷᱟᱨᱚᱱ ᱠᱮᱜᱼᱟ᱾ ᱩᱱ ᱠᱷᱚᱱ ᱜᱮ ᱩᱱᱤ ᱠᱩᱲᱤ ᱦᱚᱯᱚᱱ ᱪᱮᱛᱟᱱ ᱨᱮ ᱢᱤᱫᱴᱟᱝ ᱯᱟᱹᱛᱭᱟᱹᱣ ᱟᱫ ᱮᱱ ᱛᱟᱭᱟ᱾ ᱢᱟᱱᱛᱟᱨ ᱮ ᱫᱩᱲᱩᱵ ᱠᱮᱫ ᱠᱚᱣᱟ᱾ ᱢᱟᱱᱛᱟᱨ ᱫᱩᱲᱩᱵ ᱠᱟᱛᱮ ᱡᱚᱠᱷᱚᱱ ᱱᱚᱜᱼᱚᱭ ᱡᱮ ᱨᱳᱜᱽ ᱟᱡᱟᱨᱚᱜ ᱠᱟᱱ ᱦᱚᱲ, ᱱᱩᱠᱩ ᱨᱟᱱ ᱠᱚ ᱞᱟᱹᱜᱤᱫ ᱪᱮᱞᱟ ᱠᱚ ᱚᱱᱮ ᱡᱟᱦᱟᱸᱭ ᱫᱩᱲᱩᱵ ᱠᱚ ᱛᱟᱦᱮᱸᱫ, ᱨᱟᱱ ᱢᱩᱨᱜᱟᱹᱱ ᱮ ᱪᱮᱫ ᱟᱠᱚᱣᱟ, ᱚᱱᱟ ᱨᱟᱱ ᱢᱩᱨᱜᱟᱹᱱ ᱱᱚᱜᱼᱚᱭ ᱡᱮ ᱯᱨᱮᱠᱴᱤᱠᱟᱞ ᱵᱮᱵᱚᱦᱟᱨ ᱞᱟᱹᱜᱤᱫ ᱛᱮ ᱡᱟᱦᱟᱸᱭ ᱠᱚ ᱨᱩᱣᱟᱹ ᱦᱟᱹᱥᱩᱜ ᱠᱟᱱᱟ, ᱫᱩᱣᱟᱹᱨ ᱫᱩᱣᱟᱹᱨ ᱱᱩᱠᱩ ᱠᱚ ᱯᱟᱸᱡᱟ ᱛᱩᱫ ᱠᱟᱛᱮ ᱠᱚ ᱨᱟᱱ ᱞᱮᱫ ᱠᱚᱣᱟ᱾ ᱟᱫᱚ ᱩᱱ ᱠᱷᱚᱱ ᱜᱮ ᱟᱫᱚ ᱚᱱᱮ ᱠᱩᱲᱤ ᱦᱚᱯᱚᱱ ᱵᱟᱭ ᱪᱮᱫ ᱟᱫ ᱠᱚᱣᱟ ᱢᱟᱱᱛᱟᱨ ᱠᱚ, ᱪᱮᱞᱟ ᱦᱚᱸ ᱠᱩᱲᱤ ᱦᱚᱯᱚᱱ ᱫᱚ ᱵᱟᱠᱚ ᱛᱟᱦᱮᱸ ᱠᱟᱱᱟ᱾ ᱚᱱᱟ ᱛᱮᱜᱮ ᱯᱟᱞᱮ ᱮᱠᱮᱱ ᱠᱚᱲᱟ ᱜᱮ ᱪᱮᱞᱟ ᱠᱚ ᱛᱟᱦᱮᱸ ᱠᱟᱱᱟ, ᱫᱤᱥᱚᱢ ᱦᱚᱸ ᱮᱠᱮᱱ ᱠᱚᱲᱟ ᱜᱮᱠᱚ ᱥᱟᱸᱜᱷᱟᱨ ᱞᱮᱫ ᱩᱱ ᱠᱷᱚᱱ ᱜᱮ᱾ ᱛᱟᱦᱞᱮ ᱩᱱᱤ ᱜᱤᱫᱤ ᱜᱮ ᱢᱟᱹᱱᱢᱤ ᱨᱩᱯᱮ ᱫᱷᱟᱨᱚᱱ ᱠᱮᱫᱟ? ᱩᱱᱤ ᱫᱚ ᱢᱟᱹᱱᱢᱤ ᱜᱮ ᱛᱟᱦᱮᱸ ᱠᱟᱱᱟᱭ᱾ ᱟᱪᱪᱷᱟ᱾ ᱢᱟᱹᱱᱢᱤ ᱜᱮ ᱛᱟᱦᱮᱸ ᱠᱟᱱᱟᱭ᱾ ᱩᱱᱤ ᱫᱚ ᱟᱡᱟᱜ ᱵᱤᱫᱽᱫᱟᱹ ᱡᱳᱨ ᱛᱮ ᱩᱱᱠᱩ ᱫᱚ ᱡᱚᱛᱚ ᱜᱤᱫᱤ ᱠᱟᱛᱮ ᱩᱱᱠᱩ ᱫᱚ ᱫᱤᱥᱚᱢ ᱥᱟᱸᱜᱷᱟᱨᱮ ᱠᱳᱞ ᱞᱮᱫ ᱠᱚᱣᱟ᱾ ᱟᱪᱪᱷᱟ᱾ ᱡᱚᱲ ᱡᱚᱲᱮ ᱠᱳᱞ ᱞᱮᱫ ᱠᱚᱣᱟ᱾ ᱩᱱᱠᱩ ᱫᱚᱠᱚ ᱢᱮᱱᱟ ᱵᱟᱝᱢᱟ ᱩᱱᱠᱩ ᱫᱚ ᱯᱩᱱ ᱡᱚᱲᱮ ᱠᱳᱞ ᱞᱮᱫ ᱠᱚᱣᱟ, ᱯᱩᱱ ᱥᱮᱫ᱾ ᱟᱪᱪᱷᱟ᱾ ᱱᱚᱜᱼᱚ ᱱᱚᱝᱠᱟ᱾ ᱦᱟᱱᱠᱩ ᱫᱚ ᱟᱫᱚ ᱢᱟᱹᱱᱢᱤ ᱨᱩᱣᱟᱹᱲ ᱠᱮᱫ ᱠᱚᱣᱟᱭ, ᱢᱮᱱᱠᱷᱟᱱ ᱱᱩᱠᱤᱱ ᱫᱚ ᱟᱫᱚ ᱢᱟᱹᱱᱢᱤ ᱨᱩᱯ ᱛᱮ ᱵᱟᱭ ᱤᱫᱤ ᱨᱩᱣᱟᱹᱲ ᱞᱮᱫ ᱠᱤᱱ ᱛᱮ ᱩᱱᱤ ᱫᱚᱭ ᱢᱮᱛᱟᱫ ᱠᱤᱱᱟ, "ᱟᱹᱵᱤᱱ ᱫᱚ ᱚᱱᱟ ᱫᱤᱥᱚᱢ ᱦᱚᱲ ᱥᱮᱵᱟ ᱞᱟᱹᱜᱤᱫ ᱛᱮᱜᱮ ᱟᱹᱵᱤᱱ ᱫᱚ ᱚᱸᱰᱮ ᱜᱮ ᱩᱯᱮᱞᱚᱜ ᱦᱩᱭᱩᱜ ᱛᱟᱹᱵᱤᱱᱟ᱾" ᱟᱫᱚ ᱢᱟᱹᱱᱢᱤ ᱠᱷᱚᱱ ᱢᱟᱹᱱᱢᱤᱭᱮᱱᱟ ᱠᱤᱱ ᱜᱤᱫᱤ ᱠᱷᱚᱱ᱾ ᱦᱳᱭ᱾ ᱛᱟᱨᱯᱚᱨᱮ ᱩᱱᱠᱤᱱ ᱜᱮᱠᱤᱱ ᱟᱪᱪᱷᱟ, ᱛᱚᱵᱮ ᱜᱚᱢᱠᱮ ᱢᱤᱫᱴᱟᱝ ᱢᱟᱥᱮ ᱚᱱᱟ ᱪᱮᱫ ᱞᱮᱠᱟ ᱫᱩᱣᱟᱹᱨ ᱫᱩᱣᱟᱹᱨ ᱠᱚ ᱥᱟᱸᱜᱷᱟᱨᱟ, ᱚᱱᱟ ᱨᱮᱱᱟᱜ ᱜᱮ ᱢᱤᱫᱴᱟᱝ ᱥᱮᱨᱮᱧ ᱟᱸᱡᱚᱢ ᱟᱠᱚ ᱵᱤᱱ ᱫᱤᱥᱚᱢ ᱦᱚᱲ ᱠᱚ᱾ ᱫᱩᱣᱟᱹᱨ ᱫᱩᱣᱟᱹᱨ ᱱᱩᱠᱩ ᱫᱟᱸᱥᱟᱭ ᱠᱚ ᱫᱟᱬᱟ ᱞᱮᱜᱼᱟ, ᱚᱱᱮ ᱡᱮ ᱜᱩᱨᱩᱭ ᱟᱥᱮᱱ ᱞᱮᱫ ᱠᱚᱣᱟ, ᱚᱱᱮ ᱚᱱᱟᱜᱮ ᱛᱟᱦᱞᱮ ᱵᱚ ᱟᱸᱡᱚᱢᱟ᱾ ᱤᱧᱟᱹᱜ ᱩᱭᱦᱟᱹᱨ ᱛᱮ ᱡᱮ ᱱᱚᱣᱟ ᱫᱚ ᱜᱩᱨᱩ ᱪᱮᱞᱟ ᱫᱟᱬᱟᱱ ᱠᱟᱱ ᱜᱮᱭᱟ, ᱚᱱᱮ ᱚᱱᱟᱜᱮ ᱛᱟᱦᱞᱮ ᱵᱚ ᱟᱸᱡᱚᱢᱟ᱾ ᱚᱱᱮ ᱱᱟᱦᱟᱜ ᱜᱩᱨᱩ ᱡᱚᱠᱷᱚᱱ ᱚᱱᱮ ᱢᱟᱱᱛᱟᱨᱮ ᱫᱩᱲᱩᱵ ᱞᱮᱫ ᱠᱚᱣᱟ, ᱠᱟᱢᱨᱩ ᱜᱩᱨᱩ ᱨᱳᱦᱱᱤ ᱨᱮ ᱠᱚ ᱫᱩᱲᱩᱵᱼᱟ, ᱚᱱᱟ ᱫᱚ ᱡᱷᱮᱸᱴ ᱵᱚᱸᱜᱟ ᱟᱨ ᱵᱷᱟᱫᱚᱨ ᱵᱚᱸᱜᱟ ᱱᱟᱦᱟᱜ ᱢᱟᱱᱛᱟᱨᱮ ᱢᱩᱪᱟᱹᱫᱟ᱾ ᱚᱱᱟ ᱯᱚᱨᱮ ᱟᱫᱚ ᱚᱱᱮ ᱡᱮ ᱱᱟᱦᱟᱜ ᱜᱩᱨᱩ ᱪᱮᱞᱟ ᱠᱚ ᱢᱟᱱᱛᱟᱨᱮ ᱪᱮᱫ ᱠᱟᱫ ᱠᱚᱣᱟ, ᱨᱟᱱ ᱢᱩᱨᱜᱟᱹᱱᱮ ᱪᱮᱫ ᱠᱟᱫ ᱠᱚᱣᱟ᱾ ᱟᱪᱪᱷᱟ᱾ ᱚᱱᱮ ᱚᱱᱟ ᱨᱟᱱ ᱢᱩᱨᱜᱟᱹᱱ ᱜᱮ ᱵᱤᱰᱟᱹᱣ ᱞᱟᱹᱜᱤᱫ ᱛᱮᱜᱮ ᱱᱟᱦᱟᱜ ᱩᱱᱤ ᱫᱚ ᱫᱤᱥᱚᱢ ᱫᱤᱥᱚᱢᱮ ᱥᱟᱸᱜᱷᱟᱨᱮᱫ ᱟᱥᱮᱱᱮᱫ ᱠᱚᱣᱟ ᱠᱚ ᱪᱮᱞᱟ ᱠᱚ᱾ ᱟᱪᱪᱷᱟ, ᱟᱫᱚ ᱟᱪᱪᱷᱟ᱾ ᱩᱱ ᱥᱚᱢᱚᱭ ᱚᱠᱟ ᱞᱮᱠᱟ ᱚᱱᱟ ᱥᱮᱨᱮᱧ ᱛᱟᱞᱟ ᱛᱮᱜᱮ ᱱᱟᱦᱟᱜ ᱟᱸᱡᱚᱢᱚᱜᱼᱟ, ᱚᱠᱟ ᱞᱮᱠᱟ᱾ ᱪᱮᱞᱟ ᱥᱩᱱᱩᱢ ᱥᱤᱸᱫᱩᱨ ᱥᱟᱡᱟᱣ ᱛᱟᱞᱟᱝ, ᱪᱮᱞᱟ ᱞᱚᱴᱟ ᱫᱟᱜ ᱛᱮᱣᱮᱧ ᱛᱟᱞᱟᱝ, ᱪᱮᱞᱟ ᱫᱤᱥᱚᱢ ᱫᱟᱬᱟᱱ ᱛᱮ᱾ ᱜᱩᱨᱩ ᱥᱩᱱᱩᱢ ᱥᱤᱸᱫᱩᱨᱤᱧ ᱥᱟᱡᱟᱣ ᱠᱮᱱᱟ, ᱜᱩᱨᱩ ᱞᱚᱴᱟ ᱫᱟᱜ ᱤᱧ ᱛᱮᱣᱮᱧ ᱠᱮᱱᱟ, ᱜᱩᱨᱩ ᱛᱤᱢᱤᱱ ᱥᱟᱺᱜᱤᱧ ᱛᱮ᱾ ᱪᱮᱞᱟ ᱥᱩᱱᱩᱢ ᱥᱤᱸᱫᱩᱨ ᱥᱟᱫᱟᱧ ᱛᱟᱞᱟᱝ, ᱪᱮᱞᱟ ᱞᱚᱴᱟ ᱫᱟᱜ ᱥᱮᱯᱮᱧ ᱛᱟᱞᱟᱝ, ᱪᱮᱞᱟ ᱪᱚᱞᱚᱞᱟᱝ ᱫᱤᱥᱚᱢ ᱛᱮ᱾ ᱱᱚᱜᱼᱚᱭ ᱡᱮ ᱱᱚᱣᱟ ᱥᱮᱨᱮᱧ ᱡᱟᱦᱟᱸ ᱟᱸᱡᱚᱢᱮᱱᱟ, ᱱᱚᱣᱟ ᱫᱚ ᱚᱱᱮ ᱜᱩᱨᱩ ᱪᱮᱞᱟ ᱦᱟᱜ ᱠᱟᱛᱷᱟ ᱠᱟᱱᱟ᱾ ᱜᱩᱨᱩᱭ ᱢᱮᱛᱟᱭ ᱠᱟᱱᱟ, ᱞᱟᱹᱭᱮᱫᱼᱟ, "ᱪᱚᱞᱚ ᱥᱩᱱᱩᱢ ᱥᱤᱸᱫᱩᱨ ᱥᱮᱯᱮᱧ ᱛᱟᱞᱟᱝ ᱢᱮ, ᱞᱚᱴᱟ ᱫᱟᱜ ᱤᱭᱟᱹ ᱛᱟᱞᱟᱝ ᱢᱮ᱾" ᱱᱚᱜᱼᱚ ᱱᱚᱰᱮ ᱠᱷᱚᱱ ᱜᱮ ᱵᱩᱡᱷᱟᱹᱜ ᱠᱟᱱᱟ, ᱛᱟᱦᱞᱮ ᱱᱚᱰᱮ ᱫᱚ ᱜᱩᱨᱩ ᱟᱨ ᱪᱮᱞᱟ ᱦᱟᱜ ᱫᱟᱬᱟᱱ ᱠᱷᱚᱱ ᱜᱮ ᱮᱛᱚᱦᱚᱵ ᱟᱠᱟᱱᱟ᱾ ᱫᱟᱸᱥᱟᱭ ᱫᱟᱬᱟᱱ᱾ ᱚᱱᱠᱟ ᱜᱮ ᱟᱨᱚ ᱟᱭᱢᱟ ᱥᱮᱨᱮᱧ ᱢᱮᱱᱟᱜᱼᱟ, ᱡᱟᱦᱟᱸ ᱫᱚ ᱜᱩᱨᱩ ᱟᱨ ᱪᱮᱞᱟ ᱦᱟᱜ ᱠᱟᱛᱷᱟ ᱜᱮ ᱜᱟᱜ ᱜᱟᱵᱟᱱ ᱟᱠᱟᱱᱟ᱾ ᱟᱨ ᱛᱟᱨ ᱢᱟᱱᱮ ᱫᱟᱸᱥᱟᱭ ᱮᱱᱮᱡ ᱨᱮ ᱥᱮ ᱫᱟᱸᱥᱟᱭ ᱥᱟᱸᱜᱷᱟᱨ ᱨᱮᱫᱚ ᱜᱩᱨᱩ ᱪᱮᱞᱟᱣᱟᱜ ᱥᱮᱨᱮᱧ ᱜᱮ ᱜᱩᱨᱩ ᱪᱮᱞᱟᱣᱟᱜ ᱥᱮᱨᱮᱧ ᱜᱮ ᱜᱟᱜ ᱢᱮᱱᱟᱜᱼᱟ᱾ ᱛᱟᱭᱚᱢ ᱛᱮ ᱟᱨᱦᱚᱸ ᱟᱭᱢᱟ ᱱᱚᱝᱠᱟ ᱨᱩᱥᱤᱠᱟ ᱠᱚ ᱛᱟᱭᱚᱢ ᱛᱟᱭᱚᱢ ᱛᱮ ᱥᱮᱨᱮᱧ ᱠᱚ ᱛᱮᱭᱟᱨ ᱤᱫᱤ ᱟᱠᱟᱫ, ᱜᱟᱜ ᱤᱫᱤ ᱟᱠᱟᱫ ᱠᱚ, ᱚᱱᱟ ᱠᱚᱨᱮᱱᱟᱜ ᱫᱚ ᱠᱤᱱᱛᱩ ᱛᱤᱱᱟᱹᱜ ᱡᱚᱛᱷᱟᱛ ᱥᱮ ᱵᱟᱝᱟ ᱚᱱᱟ ᱫᱚ ᱞᱟᱹᱭ ᱫᱚ ᱢᱩᱥᱠᱤᱞᱚᱜ ᱜᱮᱭᱟ᱾ ᱢᱮᱱᱠᱷᱟᱱ ᱱᱚᱜᱼᱚᱭ ᱡᱮ ᱜᱩᱨᱩ ᱪᱮᱞᱟ ᱥᱟᱸᱜᱷᱟᱨ ᱠᱟᱛᱷᱟ, ᱡᱟᱦᱟᱱ ᱥᱮᱨᱮᱧ ᱨᱮᱜᱮ ᱜᱩᱨᱩ ᱟᱨ ᱪᱮᱞᱟ ᱠᱟᱛᱷᱟ ᱜᱮ ᱢᱮᱱᱟᱜᱼᱟ, ᱜᱩᱨᱩ ᱠᱚᱣᱟᱜ ᱠᱟᱛᱷᱟ ᱫᱚ ᱢᱮᱱᱟᱜᱼᱟ, ᱚᱱᱟ ᱥᱟᱶᱛᱮ ᱠᱟᱢᱨᱩ ᱜᱩᱨᱩ ᱫᱚ ᱩᱱᱤ ᱫᱚᱭ ᱧᱩᱢ ᱛᱟᱨᱟ ᱜᱮᱭᱟ᱾ ᱛᱚᱵᱮ ᱜᱚᱢᱠᱮ, ᱟᱹᱵᱤᱱ ᱫᱚ ᱛᱤᱥ ᱠᱷᱚᱱᱟᱜ ᱫᱟᱸᱥᱟᱭ ᱫᱚᱵᱤᱱ ᱮᱱᱮᱡᱼᱟ? ᱜᱤᱫᱽᱨᱟᱹ ᱠᱷᱚᱱᱟᱜ ᱜᱮᱥᱮ ᱢᱟᱨᱟᱝ ᱠᱟᱛᱮ? ᱫᱟᱸᱥᱟᱭ ᱫᱚ ᱟᱫᱚ ᱟᱛᱳ ᱚᱲᱟᱜ ᱨᱮ ᱦᱟᱨᱟ ᱦᱩᱭ ᱟᱠᱟᱱᱟ ᱛᱚ, ᱟᱫᱚ ᱟᱹᱰᱤ ᱦᱩᱰᱤᱧ ᱦᱩᱰᱤᱧ ᱠᱷᱚᱱ ᱜᱮ ᱵᱟᱵᱟ ᱛᱟᱠᱚ ᱠᱚ ᱫᱟᱬᱟᱱᱟ, ᱫᱟᱸᱥᱟᱭ ᱥᱮᱴᱮᱨ ᱞᱮᱱᱠᱷᱟᱱ ᱜᱮ ᱫᱟᱸᱥᱟᱭ ᱠᱚ ᱮᱱᱮᱡᱼᱟ᱾ ᱟᱫᱚ ᱫᱟᱸᱥᱟᱭ ᱫᱟᱬᱟᱱ ᱯᱟᱸᱡᱟ ᱠᱟᱠᱚ ᱦᱩᱭᱩᱜᱼᱟ ᱵᱟᱵᱟ ᱛᱟᱠᱚ ᱥᱟᱶ᱾ ᱟᱹᱰᱤ ᱜᱤᱫᱽᱨᱟᱹ ᱠᱷᱚᱱ ᱜᱮ ᱢᱮᱱ ᱜᱟᱱᱚᱜᱼᱟ, 6-7 ᱵᱚᱪᱷᱚᱨ ᱵᱚᱭᱚᱥ ᱠᱷᱚᱱ ᱜᱮ ᱫᱟᱸᱥᱟᱭ ᱫᱟᱬᱟᱱ ᱫᱚ ᱮᱛᱚᱦᱚᱵ ᱟᱠᱟᱱ, ᱫᱟᱬᱟ ᱟᱹᱜᱩᱭᱮᱫ ᱜᱤᱭᱟᱹᱧ, ᱱᱤᱛ ᱦᱚᱧ ᱫᱟᱬᱟᱱ ᱠᱟᱱ ᱜᱮᱭᱟ᱾ ᱟᱨ ᱛᱚᱵᱮ ᱵᱟᱵᱟ ᱛᱟᱠᱚ ᱴᱷᱮᱱ ᱠᱷᱚᱱ ᱜᱮ ᱥᱮᱨᱮᱧ ᱠᱚᱫᱚ ᱵᱤᱱ ᱪᱮᱫ ᱟᱠᱟᱱᱟ? ᱵᱟᱹᱲᱛᱤ ᱠᱟᱨ ᱛᱮᱫᱚ ᱵᱟᱵᱟ ᱴᱷᱮᱱ ᱜᱮ, ᱵᱤᱥᱮᱥ ᱠᱟᱨᱛᱮ ᱵᱟᱵᱟ ᱴᱷᱮᱱ ᱜᱮ ᱫᱟᱸᱥᱟᱭ ᱥᱮᱨᱮᱧ ᱫᱚ ᱤᱧ ᱫᱚᱧ ᱪᱮᱫ ᱟᱠᱟᱫᱼᱟ, ᱮᱱᱮᱡ ᱦᱚᱸ ᱵᱟᱵᱟ ᱴᱷᱮᱱ ᱠᱷᱚᱱ ᱜᱤᱧ ᱪᱮᱫ ᱟᱠᱟᱫᱼᱟ᱾ ᱟᱪᱪᱷᱟ ᱜᱚᱢᱠᱮ, ᱪᱷᱟᱹᱛᱤᱠ ᱠᱚᱣᱟᱜ ᱫᱩᱨᱜᱟᱹ ᱯᱩᱡᱟᱹ ᱥᱟᱞᱟᱜ ᱜᱮ ᱟᱵᱚᱣᱟᱜ ᱫᱟᱸᱥᱟᱭ ᱮᱱᱮᱡ ᱦᱚᱸ ᱮᱦᱚᱵᱚᱜᱼᱟ᱾ ᱛᱟᱦᱚᱞᱮ ᱠᱤ ᱫᱩᱨᱜᱟᱹ ᱯᱩᱡᱟᱹ ᱥᱟᱞᱟᱜ ᱟᱵᱚᱣᱟᱜ ᱡᱟᱦᱟᱱ ᱚᱱᱠᱟᱱ ᱥᱟᱹᱜᱟᱹᱭ ᱢᱮᱱᱟᱜᱼᱟ? ᱫᱟᱸᱥᱟᱭ ᱮᱱᱮᱡ ᱥᱟᱶᱛᱮ ᱫᱩᱨᱜᱟᱹ ᱯᱩᱡᱟᱹ, ᱪᱷᱟᱹᱛᱤᱠ ᱠᱚᱣᱟᱜ ᱡᱟᱦᱟᱸ ᱫᱩᱨᱜᱟᱹ ᱯᱩᱡᱟᱹ ᱦᱩᱭᱩᱜ ᱫᱚ, ᱚᱱᱟ ᱥᱟᱞᱟᱜ ᱫᱚ ᱪᱮᱫ ᱥᱟᱹᱜᱟᱹᱭ ᱜᱮ ᱵᱟᱹᱱᱩᱜ ᱟᱱᱟ᱾ ᱫᱟᱸᱥᱟᱭ ᱢᱟ, ᱫᱟᱸᱥᱟᱭ ᱢᱩᱞᱩᱜ 5 ᱢᱟᱦᱟ ᱦᱤᱞᱳᱜ ᱠᱷᱚᱱ ᱫᱟᱸᱥᱟᱭ ᱢᱟᱠᱚ ᱮᱱᱮᱡᱟ, ᱦᱟᱯᱲᱟᱢ ᱠᱚᱫᱚ ᱠᱚ ᱮᱱᱮᱡ ᱛᱟᱦᱮᱸ ᱠᱟᱱᱟ᱾ ᱟᱨ ᱱᱩᱠᱩ ᱪᱷᱟᱹᱛᱤᱠ ᱠᱚᱣᱟᱜ ᱫᱩᱨᱜᱟᱹ ᱯᱩᱡᱟᱹ ᱠᱚ ᱮᱦᱚᱵ ᱟᱠᱟᱫᱼᱟ, ᱱᱩᱠᱩ ᱢᱟ ᱱᱚᱜᱼᱚᱭ ᱩᱱᱠᱩ ᱦᱚᱸ ᱯᱚᱧᱪᱚᱢᱤ, ᱯᱚᱧᱪᱚᱢᱤ ᱠᱷᱚᱱ ᱠᱚ ᱮᱦᱚᱵᱟ, ᱦᱳᱭ᱾ ᱯᱚᱧᱪᱚᱢᱤ, ᱥᱚᱥᱴᱤ, ᱥᱚᱯᱛᱚᱢᱤ, ᱚᱥᱴᱚᱢᱤ, ᱱᱚᱵᱚᱢᱤ, ᱫᱚᱥᱚᱢᱤ᱾ ᱦᱳᱭ᱾ ᱢᱮᱱᱠᱷᱟᱱ ᱯᱚᱧᱪᱚᱢᱤ ᱦᱤᱞᱳᱜ ᱫᱚ ᱟᱠᱚ ᱫᱚ ᱢᱩᱞᱩᱜ 5 ᱢᱟᱦᱟ ᱞᱮᱠᱟ ᱛᱮᱫᱚ ᱵᱟᱝᱟ, ᱩᱱᱠᱩ ᱫᱚ ᱦᱩᱭᱩᱜ ᱠᱟᱱᱟ ᱛᱤᱛᱷᱤ ᱱᱚᱠᱷᱚᱛᱨᱚ ᱞᱮᱠᱟᱛᱮ᱾ ᱟᱪᱪᱷᱟ᱾ ᱩᱱᱠᱩ ᱦᱚᱭᱛᱳ ᱱᱚᱣᱟ ᱜᱮ ᱢᱮᱱᱛᱮ ᱜᱟᱱᱚᱜᱼᱟ, ᱩᱱᱠᱩ ᱫᱚ ᱟᱵᱚ ᱜᱮᱠᱚ ᱯᱟᱱᱛᱮ ᱟᱠᱟᱫ ᱵᱚᱱᱟ᱾ ᱟᱪᱪᱷᱟ᱾ ᱟᱵᱚᱣᱟᱜ ᱡᱟᱦᱟᱸ ᱱᱚᱜᱼᱚᱭ ᱫᱟᱸᱥᱟᱭ ᱥᱟᱸᱜᱷᱟᱨ, ᱱᱚᱜᱼᱚ ᱱᱟ ᱨᱮᱱᱟᱜ ᱜᱮ ᱢᱤᱫᱴᱟᱝ ᱚᱠᱟ ᱞᱮᱠᱟᱛᱮ ᱪᱚ ᱱᱟᱜ ᱟᱠᱚ ᱱᱚᱝᱠᱟ ᱠᱚ ᱛᱮᱭᱟᱨ ᱠᱟᱣᱱᱟ ᱫᱩᱨᱜᱟᱹ ᱯᱩᱡᱟᱹ᱾ ᱟᱫᱚ ᱟᱵᱚᱣᱟᱜ ᱱᱚᱣᱟ ᱫᱟᱸᱥᱟᱭ ᱥᱟᱶ ᱛᱮᱜᱮ ᱫᱩᱨᱜᱟᱹ ᱯᱩᱡᱟᱹ ᱦᱩᱭᱩᱜ ᱠᱟᱱ ᱛᱟᱠᱚᱣᱟ, ᱱᱚᱣᱟ ᱫᱚ ᱟᱹᱰᱤ ᱥᱟᱹᱨᱤ ᱠᱟᱛᱷᱟ ᱜᱮ᱾ ᱢᱮᱱᱠᱷᱟᱱ ᱫᱟᱸᱥᱟᱭ ᱥᱟᱞᱟᱜ ᱫᱚ ᱫᱩᱨᱜᱟᱹ ᱯᱩᱡᱟᱹ ᱨᱮᱱᱟᱜ ᱫᱚ ᱠᱳᱱᱳ ᱥᱟᱹᱜᱟᱹᱭ ᱥᱚᱢᱯᱚᱨᱠᱚ ᱜᱮ ᱵᱟᱹᱱᱩᱜ ᱟᱱᱟ᱾ ᱟᱪᱪᱷᱟ ᱜᱚᱝᱠᱮ, ᱟᱨ ᱞᱤᱧ ᱟᱸᱡᱚᱢ ᱟᱠᱟᱫᱼᱟ, ᱜᱤᱫᱽᱨᱟᱹ ᱠᱷᱚᱱᱟᱜ ᱜᱮ ᱵᱟᱵᱟ ᱛᱟᱠᱚᱣᱟᱜ ᱢᱚᱪᱟ ᱠᱚᱨᱮ ᱞᱤᱧ ᱟᱸᱡᱚᱢ ᱟᱠᱟᱫᱼᱟ, ᱟᱵᱚ ᱥᱟᱱᱛᱟᱲ ᱦᱚᱯᱚᱱ ᱫᱚ ᱵᱮᱞ ᱵᱚᱨᱚᱱ ᱦᱤᱞᱳᱜ ᱠᱷᱚᱱᱟᱜ ᱫᱟᱸᱥᱟᱭ ᱫᱚᱠᱚ ᱮᱱᱮᱡᱼᱟ ᱥᱮ ᱪᱮᱫ ᱞᱮᱠᱟ? ᱵᱮᱞ ᱵᱚᱨᱚᱱ ᱦᱤᱞᱳᱜ ᱠᱷᱚᱱ ᱚᱱᱟ ᱫᱚ ᱛᱟᱭᱚᱢ ᱛᱮ ᱟᱭᱢᱟ ᱞᱮᱠᱟ ᱟᱵᱚ ᱴᱚᱴᱷᱟ ᱡᱟᱹᱱᱤᱡ ᱥᱟᱱᱛᱟᱲ ᱦᱚᱯᱚᱱ ᱠᱚ ᱫᱟᱸᱥᱟᱭ ᱫᱟᱬᱟᱱ ᱠᱚ ᱮᱛᱚᱦᱚᱵ ᱮᱱᱟ᱾ ᱟᱵᱚᱱᱟᱜ ᱫᱟᱬᱟᱱ ᱢᱟ ᱚᱱᱮᱧ ᱢᱮᱱ ᱠᱮᱫ, ᱟᱵᱚ ᱫᱚ ᱢᱩᱞᱩᱜ 5 ᱢᱟᱦᱟ ᱦᱤᱞᱳᱜ ᱠᱷᱚᱱ ᱟᱵᱚ ᱫᱚ ᱫᱟᱸᱥᱟᱭ ᱵᱚ ᱫᱟᱬᱟᱱᱟ᱾ ᱱᱤᱛᱚᱜ ᱧᱮᱞᱚᱜ ᱠᱟᱱᱟ, ᱢᱩᱞᱩᱜ 5 ᱢᱟᱦᱟ ᱠᱷᱚᱱ ᱫᱚ ᱫᱟᱸᱥᱟᱭ ᱫᱚ ᱱᱤᱛᱚᱜ ᱠᱷᱟᱹᱞᱤ ᱡᱷᱟᱲᱠᱷᱚᱸᱰ ᱨᱮᱱᱟᱜ ᱫᱷᱟᱲ ᱫᱤᱥᱚᱢ, ᱱᱚᱣᱟ ᱠᱚᱨᱮ ᱜᱮ ᱫᱟᱸᱥᱟᱭ ᱠᱚ ᱫᱟᱬᱟᱱ ᱠᱟᱱᱟ ᱢᱩᱞᱩᱜ 5 ᱢᱟᱦᱟ ᱠᱷᱚᱱ᱾ ᱟᱨ ᱵᱟᱝᱠᱷᱟᱱ ᱱᱚᱛᱮ ᱡᱮᱢᱚᱱ ᱯᱚᱪᱷᱤᱢ ᱵᱟᱝᱞᱟ, ᱱᱟᱛᱮ ᱵᱤᱦᱟᱨ, ᱱᱟᱛᱮ ᱪᱟᱞᱟᱣᱮᱱᱟ ᱫᱩᱢᱠᱟᱹ ᱥᱮᱫ, ᱯᱩᱨᱩᱞᱤᱭᱟᱹ ᱥᱮᱫ, ᱱᱚᱛᱮ ᱫᱚ ᱱᱟᱜ ᱠᱷᱟᱱ ᱥᱚᱥᱴᱤ ᱦᱤᱞᱳᱜ ᱠᱷᱚᱱ ᱫᱟᱬᱟᱱ ᱠᱚ ᱮᱦᱚᱵ ᱮᱫᱟ᱾ ᱥᱚᱥᱴᱤ ᱦᱤᱞᱳᱜ ᱠᱷᱚᱱ ᱠᱚ ᱫᱟᱬᱟᱱᱟ, ᱥᱚᱥᱴᱤ, ᱥᱚᱯᱛᱚᱢᱤ, ᱚᱥᱴᱚᱢᱤ, ᱱᱚᱵᱚᱢᱤ, ᱫᱚᱥᱚᱢᱤ ᱨᱮ 5 ᱢᱟᱦᱟ ᱩᱱᱠᱩ ᱪᱷᱟᱹᱛᱤᱠ ᱠᱚᱣᱟᱜ ᱥᱟᱝ ᱜᱮᱠᱚ ᱢᱩᱪᱟᱹᱫ ᱮᱫᱟ᱾ ᱚᱱᱠᱟ ᱜᱮ ᱦᱚᱭᱛᱳ ᱡᱟᱦᱟᱸ ᱟᱢᱮᱢ ᱟᱸᱡᱚᱢ ᱟᱠᱟᱫᱼᱟ ᱡᱮ ᱵᱟᱝ ᱵᱮᱞ ᱵᱚᱨᱚᱱ ᱠᱷᱚᱱ ᱠᱚ ᱫᱟᱬᱟᱱᱟ, ᱦᱩᱭ ᱫᱟᱲᱮᱭᱟᱜᱼᱟ ᱚᱠᱟ ᱴᱚᱴᱷᱟ ᱠᱚᱨᱮ ᱫᱚ ᱵᱮᱞ ᱵᱚᱨᱚᱱ ᱠᱷᱚᱱ ᱠᱚ ᱫᱟᱬᱟᱱ ᱠᱟᱱ ᱜᱮᱭᱟ, ᱱᱚᱜᱼᱚᱭ ᱡᱮᱢᱚᱱ ᱥᱚᱥᱴᱤ ᱠᱷᱚᱱ ᱠᱚ ᱫᱟᱬᱟᱱ ᱠᱟᱱ ᱞᱮᱠᱟ᱾ ᱟᱪᱪᱷᱟ, ᱛᱚᱵᱮ ᱜᱚᱝᱠᱮ, ᱚᱱᱟ ᱢᱩᱞᱩᱜ 5 ᱢᱟᱦᱟ ᱟᱨ ᱵᱮᱞ ᱵᱚᱨᱚᱱ ᱨᱮᱫᱚ ᱪᱮᱫ ᱛᱚᱯᱷᱟᱛ ᱢᱮᱱᱟᱜᱼᱟ? ᱵᱮᱞ ᱵᱚᱨᱚᱱ ᱫᱚ ᱦᱩᱭᱩᱜ ᱠᱟᱱᱟ, ᱱᱩᱠᱩ ᱫᱚ ᱟᱹᱰᱤ ᱦᱚᱲ ᱠᱚ ᱞᱟᱹᱭᱟ ᱡᱮ ᱵᱮᱞ ᱵᱟᱨᱱᱤ ᱯᱩᱡᱟᱹ, ᱵᱮᱞ ᱵᱟᱨᱱᱤ ᱯᱩᱡᱟᱹ ᱫᱚ ᱱᱩᱠᱩ ᱚᱡᱷᱟ ᱠᱚᱣᱟᱜ ᱵᱚᱸᱜᱟ ᱵᱩᱨᱩ ᱫᱤᱱ ᱠᱟᱱᱟ᱾ ᱟᱪᱪᱷᱟ᱾ ᱢᱮᱱᱠᱷᱟᱱ ᱵᱮᱞ ᱵᱚᱨᱚᱱ ᱥᱟᱝ ᱢᱩᱞᱩᱜ 5 ᱢᱟᱦᱟ, ᱟᱵᱚᱣᱟᱜ ᱡᱟᱦᱟᱸ ᱢᱩᱞᱩᱜ 5, ᱟᱵᱚ ᱫᱚ ᱪᱟᱸᱫᱚ ᱞᱮᱠᱷᱟ ᱠᱟᱱᱟ, ᱢᱩᱞᱩᱜ ᱮᱱᱟᱭ ᱫᱟᱸᱥᱟᱭ ᱫᱟᱬᱟᱱ ᱠᱚ ᱮᱦᱚᱵ, ᱜᱩᱨᱩ ᱪᱮᱞᱟ ᱠᱚ ᱟᱥᱮᱱ ᱠᱚᱣᱟ᱾ ᱢᱮᱱᱠᱷᱟᱱ ᱵᱮᱞ ᱵᱚᱨᱚᱱ ᱫᱚ ᱱᱩᱠᱩ ᱫᱤᱠᱩ ᱠᱚᱣᱟᱜ ᱥᱮ ᱪᱷᱟᱹᱛᱤᱠ ᱠᱚᱣᱟᱜ ᱤᱭᱟᱹ ᱠᱟᱱᱟ᱾ ᱟᱪᱪᱷᱟ ᱜᱚᱝᱠᱮ, ᱟᱭᱢᱟ ᱦᱚᱲᱟᱜ ᱢᱚᱪᱟ ᱠᱚᱨᱮ ᱜᱮ ᱟᱸᱡᱚᱢ ᱟᱠᱟᱱᱟ ᱡᱮ ᱢᱚᱦᱤᱥᱟᱥᱩᱨ ᱫᱚ ᱱᱩᱭ ᱪᱷᱟᱹᱛᱤᱠ ᱠᱚᱭᱤᱡ ᱫᱩᱨᱜᱟᱹ ᱵᱚᱸᱜᱟᱭ ᱜᱚᱡ ᱞᱮᱫᱮᱭᱟ᱾ ᱚᱱᱟ ᱠᱷᱟᱹᱛᱤᱨ ᱫᱩᱨᱜᱟᱹ ᱯᱩᱡᱟᱹ ᱨᱮ ᱩᱱᱤ ᱢᱚᱦᱤᱥᱟᱥᱩᱨ ᱫᱚᱠᱚ ᱵᱚᱸᱜᱟ ᱛᱚᱨᱟ ᱟᱭᱟ, ᱢᱟᱱᱮ ᱩᱱᱤ ᱫᱩᱨᱜᱟᱹ ᱯᱩᱡᱟᱹ ᱥᱟᱞᱟᱜ ᱱᱩᱭ ᱦᱚᱸᱠᱚ ᱵᱚᱸᱜᱟ ᱛᱚᱨᱟ ᱟᱭᱟ᱾ ᱟᱨ ᱱᱚᱝᱠᱟ ᱦᱚᱸ ᱟᱸᱡᱚᱢ ᱟᱠᱟᱱᱟ ᱡᱮ ᱱᱩᱭ ᱫᱚ ᱢᱚᱦᱤᱥᱟᱥᱩᱨ ᱫᱚ ᱥᱟᱱᱛᱟᱲ ᱠᱚᱭᱤᱡ ᱨᱟᱡᱽ ᱮ ᱛᱟᱦᱮᱸ ᱠᱟᱱᱟ, ᱚᱱᱟ ᱦᱚᱸ ᱟᱸᱡᱚᱢ ᱦᱩᱭ ᱟᱠᱟᱱᱟ᱾ ᱱᱚᱣᱟ ᱡᱟᱦᱟᱸᱭ ᱠᱚ ᱢᱮᱱᱮᱜᱼᱟ ᱡᱮ ᱢᱚᱦᱤᱥᱟᱥᱩᱨ ᱫᱚ ᱥᱟᱱᱛᱟᱲ ᱠᱚᱭᱤᱡ ᱨᱟᱡᱽ ᱮ ᱛᱟᱦᱮᱸ ᱠᱟᱱᱟ, ᱥᱮ ᱫᱩᱨᱜᱟᱹ ᱯᱩᱡᱟᱹ ᱨᱮ ᱢᱚᱦᱤᱥᱟᱥᱩᱨ ᱦᱚᱸᱠᱚ ᱵᱚᱸᱜᱟ ᱛᱚᱲᱟᱭ ᱠᱟᱱᱟ, ᱫᱩᱨᱜᱟᱹ ᱠᱚ ᱵᱚᱸᱜᱟᱭ ᱠᱟᱱᱟ᱾ ᱟᱫᱚ ᱚᱱᱮᱧ ᱢᱮᱱ ᱠᱮᱫ, ᱥᱟᱱᱛᱟᱲᱟᱜ ᱫᱟᱸᱥᱟᱭ ᱥᱟᱞᱟᱜ ᱫᱚ ᱫᱩᱨᱜᱟᱹ ᱯᱩᱡᱟᱹ ᱨᱮᱱᱟᱜ ᱠᱳᱱᱳ ᱥᱟᱹᱜᱟᱹᱭ ᱜᱮ ᱵᱟᱹᱱᱩᱜ ᱟᱱᱟ᱾ ᱟᱫᱚ ᱱᱩᱠᱩ ᱡᱟᱦᱟᱸᱭ ᱵᱟᱢᱵᱲᱮ ᱠᱚ ᱥᱮ ᱪᱷᱟᱹᱛᱤᱠ ᱠᱚ ᱚᱠᱟ ᱞᱮᱠᱟᱛᱮ ᱫᱩᱨᱜᱟᱹ ᱯᱩᱡᱟᱹ ᱠᱚ ᱮᱦᱚᱵ ᱟᱠᱟᱫᱼᱟ, ᱚᱠᱚᱭ ᱠᱟᱱ ᱛᱟᱠᱚᱣᱟᱭ ᱫᱩᱨᱜᱟᱹ, ᱚᱠᱚᱭ ᱠᱟᱱ ᱛᱟᱠᱚᱣᱟᱭ ᱢᱚᱦᱤᱥᱟᱥᱩᱨ, ᱟᱨ ᱢᱚᱦᱤᱥᱟᱥᱩᱨ ᱫᱚ ᱥᱟᱱᱛᱟᱲ ᱠᱚᱭᱤᱡ ᱡᱮ ᱨᱟᱡᱟᱭ ᱛᱟᱦᱮᱸ ᱠᱟᱱᱟ, ᱱᱚᱝᱠᱟᱱ ᱠᱳᱱᱳ ᱠᱟᱹᱦᱱᱤ ᱠᱚᱨᱮ ᱦᱚᱸ ᱵᱟᱹᱱᱩᱜ ᱟᱱᱟ ᱮᱵᱚᱝ ᱠᱟᱛᱷᱟ ᱠᱚᱨᱮ ᱦᱚᱸ ᱜᱟᱵᱟᱱ ᱵᱟᱹᱱᱩᱜ ᱟᱱᱟ᱾ ᱚᱠᱟ ᱞᱮᱠᱟᱛᱮ ᱡᱮ ᱱᱤᱛᱚᱜ ᱠᱚ ᱢᱮᱱ ᱦᱚᱪᱚᱭᱮᱫᱼᱟ ᱡᱮ ᱵᱟᱝᱟ ᱢᱚᱦᱤᱥᱟᱥᱩᱨ ᱫᱚ ᱥᱟᱱᱛᱟᱲ ᱠᱚᱭᱤᱡ ᱢᱤᱫᱴᱟᱝ ᱨᱟᱡᱟᱭ ᱛᱟᱦᱮᱸ ᱠᱟᱱᱟ᱾ ᱫᱩᱨᱜᱟᱹᱣᱟᱜ ᱠᱟᱛᱷᱟ ᱫᱚ ᱵᱚᱨᱚᱝ ᱠᱟᱢᱨᱩ ᱜᱩᱨᱩᱣᱟᱜ ᱠᱟᱹᱦᱱᱤ ᱠᱟᱛᱷᱟ ᱨᱮ ᱡᱟᱦᱟᱸ ᱢᱮᱱᱟᱜᱼᱟ ᱡᱮ ᱫᱩᱨᱜᱟᱹ ᱫᱚ ᱡᱮᱢᱚᱱ ᱫᱮᱵᱤ ᱟᱨ ᱫᱩᱨᱜᱟᱹ, ᱱᱩᱠᱤᱱ ᱫᱚ ᱵᱟᱨᱭᱟ ᱠᱚᱲᱟ ᱜᱮᱠᱤᱱ ᱛᱟᱦᱮᱸ ᱠᱟᱱᱟ, ᱱᱩᱠᱤᱱ ᱫᱚ ᱠᱟᱢᱨᱩ ᱜᱩᱨᱩ ᱨᱮᱱ ᱯᱟᱴ ᱪᱮᱞᱟ ᱠᱟᱱᱟ ᱠᱤᱱ᱾ ᱟᱪᱪᱷᱟ᱾ ᱱᱩᱠᱤᱱ ᱠᱟᱢᱨᱩ ᱜᱩᱨᱩ ᱨᱮᱱ ᱯᱟᱴ ᱪᱮᱞᱟ ᱫᱮᱵᱤ ᱟᱨ ᱫᱩᱨᱜᱟᱹ, ᱱᱩᱠᱤᱱ ᱜᱮ ᱱᱟᱦᱟᱜ ᱚᱱᱮ ᱠᱤᱱ ᱮᱦᱚᱵ ᱞᱮᱜᱼᱟ, ᱢᱟᱱᱮ ᱥᱟᱸᱜᱷᱟᱨ ᱫᱚ᱾ ᱛᱟᱦᱞᱮ ᱨᱳᱜᱽ ᱟᱡᱟᱨ ᱛᱮ ᱡᱚᱠᱷᱚᱱ ᱢᱟᱹᱱᱢᱤ ᱠᱚ ᱦᱟᱭ ᱦᱟᱭᱚᱜ ᱠᱟᱱᱟ, ᱜᱩᱡᱩᱜ ᱠᱟᱱᱟ ᱠᱚ, ᱩᱱ ᱥᱚᱢᱚᱭ ᱠᱟᱢᱨᱩ ᱜᱩᱨᱩ ᱜᱮ ᱱᱩᱠᱤᱱ ᱟᱡ ᱨᱮᱱ ᱯᱟᱴ ᱪᱮᱞᱟ ᱟᱛᱮ ᱫᱩᱣᱟᱹᱨ ᱫᱩᱣᱟᱹᱨ ᱱᱩᱠᱩ ᱨᱳᱜᱽ ᱟᱡᱟᱨᱚᱜ ᱠᱟᱱ ᱱᱩᱠᱩ ᱦᱚᱲ ᱠᱚ ᱫᱩᱣᱟᱹᱨ ᱫᱩᱣᱟᱹᱨ ᱱᱩᱠᱩ ᱯᱟᱱᱛᱮ ᱛᱩᱫ ᱠᱟᱛᱮ ᱱᱩᱠᱤᱱ ᱠᱤᱱ ᱨᱟᱱ ᱞᱮᱫ ᱠᱚᱣᱟ᱾ ᱟᱨ ᱱᱩᱠᱤᱱ ᱦᱚᱸᱭ ᱤᱭᱟᱹ ᱦᱚᱪᱚ ᱞᱮᱫ ᱠᱤᱱᱟ, ᱡᱮ ᱵᱤᱰᱟᱹᱣ ᱦᱚᱪᱚ ᱞᱮᱫ ᱠᱤᱱᱟᱭ ᱡᱮ ᱡᱟᱦᱟᱸ ᱠᱚ ᱨᱟᱱ ᱠᱚᱧ ᱪᱮᱫ ᱠᱟᱫ ᱵᱤᱱᱟ, ᱴᱷᱤᱠ ᱢᱚᱛᱚ ᱵᱤᱱ ᱪᱮᱫ ᱟᱠᱟᱫᱼᱟ ᱥᱮ ᱵᱟᱝᱟ, ᱱᱩᱠᱤᱱ ᱫᱮᱵᱤ ᱟᱨ ᱫᱩᱨᱜᱟᱹ᱾ ᱛᱟᱦᱞᱮ ᱚᱸᱰᱮ ᱠᱷᱚᱱ ᱟᱸᱡᱚᱢ ᱵᱟᱲᱟᱭᱚᱜ ᱠᱟᱱᱟ ᱚᱱᱟ ᱠᱟᱢᱨᱩ ᱜᱩᱨᱩ ᱠᱟᱹᱦᱱᱤ ᱠᱟᱛᱷᱟ ᱠᱷᱚᱱ ᱡᱮ ᱫᱮᱵᱤ ᱟᱨ ᱫᱩᱨᱜᱟᱹ ᱱᱩᱠᱤᱱ ᱫᱚ ᱠᱳᱱᱳ ᱨᱟᱡᱟ ᱦᱚᱸ ᱵᱟᱹᱠᱤᱱ ᱛᱟᱦᱮᱸ ᱠᱟᱱᱟ, ᱟᱨ ᱪᱤᱞᱤ ᱦᱚᱸ ᱵᱟᱝ, ᱱᱩᱠᱤᱱ ᱫᱚ ᱠᱟᱢᱨᱩ ᱜᱩᱨᱩ ᱨᱮᱱ ᱯᱟᱴ ᱪᱮᱞᱟ ᱠᱤᱱ ᱛᱟᱦᱮᱸ ᱠᱟᱱᱟ᱾ ᱱᱩᱠᱤᱱ ᱫᱚ ᱛᱟᱭᱚᱢ ᱛᱮ ᱱᱩᱠᱤᱱ ᱜᱮᱠᱤᱱ ᱜᱩᱨᱩ ᱞᱮᱱᱟ᱾ ᱛᱚᱵᱮ ᱜᱚᱢᱠᱮ, ᱟᱨ ᱫᱮᱵᱤ ᱟᱨ ᱫᱩᱨᱜᱟᱹ ᱫᱚ ᱠᱚᱲᱟ ᱠᱤᱱ ᱛᱟᱦᱮᱸ ᱠᱟᱱᱟ? ᱫᱮᱵᱤ ᱟᱨ ᱫᱩᱨᱜᱟᱹ ᱫᱚ ᱠᱚᱲᱟ ᱜᱮᱠᱤᱱ ᱛᱟᱦᱮᱸ ᱠᱟᱱᱟ᱾ ᱟᱨ ᱛᱚ, ᱜᱚᱢᱠᱮ, ᱦᱩᱫᱩᱲ ᱫᱩᱨᱜᱟᱹ ᱫᱚ ᱚᱠᱚᱭ ᱠᱟᱱᱟ? ᱱᱚᱣᱟ ᱫᱟᱸᱥᱟᱭ ᱮᱱᱮᱡ ᱠᱚᱨᱮ ᱟᱸᱡᱚᱢ ᱦᱩᱭ ᱠᱟᱱᱟ, ᱚᱠᱛᱚ ᱱᱟᱹᱯᱤᱛ ᱚᱱᱟ ᱵᱚᱞᱤ ᱨᱮᱠᱚ ᱞᱟᱹᱭ ᱛᱚᱨᱟ ᱟᱜ ᱜᱮᱭᱟ᱾ ᱟᱫᱚ ᱦᱩᱫᱩᱲ ᱫᱩᱨᱜᱟᱹ ᱚᱠᱚᱭᱮ ᱛᱟᱦᱮᱸ ᱠᱟᱱᱟ? ᱦᱩᱫᱩᱲ ᱫᱩᱨᱜᱟᱹ ᱦᱚᱸᱛᱚ ᱚᱱᱠᱟᱱ ᱠᱟᱹᱦᱱᱤ ᱠᱟᱛᱷᱟ ᱠᱚ ᱢᱟ ᱤᱧ ᱢᱟ ᱵᱟᱹᱧ ᱟᱸᱡᱚᱢ ᱟᱠᱟᱫᱼᱟ, ᱛᱚᱵᱮ ᱡᱟᱦᱟᱸᱧ ᱟᱸᱡᱚᱢ ᱟᱠᱟᱫᱼᱟ, ᱩᱱᱤ ᱫᱩᱨᱜᱟᱹ ᱫᱚ ᱡᱟᱦᱟᱸᱭ ᱛᱟᱦᱮᱸ ᱠᱟᱱᱟ ᱠᱟᱢᱨᱩ ᱜᱩᱨᱩᱭᱤᱡ ᱯᱟᱴ ᱪᱮᱞᱟ, ᱩᱱᱤ ᱫᱚ ᱱᱩᱱᱟᱹᱜ ᱫᱟᱲᱮ ᱧᱟᱢ ᱞᱮᱜᱼᱟᱭ ᱟᱡ ᱠᱟᱢᱨᱩ ᱜᱩᱨᱩᱣᱟᱜ ᱛᱷᱩᱢ ᱫᱟᱲᱮ ᱛᱮ᱾ ᱩᱱᱤ ᱫᱚ ᱟᱹᱰᱤ ᱫᱟᱲᱮᱭᱟᱱ ᱦᱚᱲᱮ ᱛᱟᱦᱮᱸ ᱠᱟᱱᱟ, ᱟᱹᱰᱤ ᱜᱩᱱ ᱵᱤᱨᱫᱟᱹᱭ ᱪᱮᱫ ᱞᱮᱜᱼᱟ᱾ ᱡᱟᱦᱟᱸ ᱫᱚᱠᱚ ᱢᱮᱱᱟ, ᱢᱟᱱᱮ ᱨᱩᱯ ᱦᱚᱸᱭ ᱵᱚᱫᱚᱞ ᱫᱟᱲᱮᱭᱟᱜ ᱛᱟᱦᱮᱸ ᱠᱟᱱᱟ᱾ ᱟᱪᱪᱷᱟ᱾ ᱢᱟᱹᱱᱢᱤ ᱨᱩᱯ ᱠᱷᱚᱱ ᱮᱴᱟᱜ ᱨᱩᱯ ᱦᱚᱸᱭ ᱫᱷᱟᱨᱚᱱ ᱫᱟᱲᱮᱭᱟᱜᱼᱟ, ᱱᱚᱝᱠᱟᱱ ᱵᱤᱫᱽᱫᱟᱹ ᱦᱚᱸᱭ ᱪᱮᱫ ᱟᱫᱮ ᱛᱟᱦᱮᱸ ᱠᱟᱱᱟ᱾ ᱮᱴᱟᱜ ᱡᱤᱵᱽ ᱡᱤᱭᱟᱹᱞᱤᱭᱟᱜ ᱨᱩᱯ ᱦᱚᱸᱭ ᱫᱷᱟᱨᱚᱱ ᱫᱟᱲᱮᱭᱟᱜᱼᱟ᱾ ᱩᱱᱤ ᱫᱚ ᱤᱭᱟᱹ ᱛᱟᱦᱮᱸ ᱠᱟᱱᱟ, ᱜᱩᱱᱢᱟᱱᱟᱱ ᱦᱚᱲᱮ ᱛᱟᱦᱮᱸ ᱠᱟᱱᱟ᱾ ᱯᱟᱞᱮ ᱚᱱᱟ ᱛᱮᱜᱮ ᱱᱟᱦᱟᱜ ᱦᱚᱭᱛᱚ ᱩᱱᱤ ᱫᱚ ᱦᱩᱫᱩᱲ ᱫᱩᱨᱜᱟᱹ ᱢᱮᱱᱛᱮ ᱯᱟᱞᱮ ᱩᱱᱤ ᱜᱮᱠᱚ ᱧᱩᱛᱩᱢ ᱟᱠᱟᱫᱮᱭᱟ ᱱᱚᱣᱟ ᱫᱟᱸᱥᱟᱭ ᱮᱱᱮᱡ ᱨᱮ᱾ ᱫᱩᱨᱜᱟᱹ ᱜᱮᱛᱚ ᱱᱟᱦᱟᱜ ᱢᱮᱱ ᱜᱟᱱᱚᱜᱼᱟ, ᱫᱟᱸᱥᱟᱭ ᱮᱱᱮᱡ ᱢᱟ ᱮᱦᱚᱵ ᱞᱮᱜᱼᱟ, ᱫᱩᱨᱜᱟᱹ ᱟᱨ ᱫᱮᱵᱤ ᱠᱤᱱ ᱮᱦᱚᱵ ᱞᱮᱜᱼᱟ᱾ ᱟᱪᱪᱷᱟ, ᱟᱪᱪᱷᱟ᱾ ᱟᱫᱚ ᱯᱟᱞᱮ ᱩᱱ ᱠᱷᱚᱱ ᱜᱮ ᱟᱫᱚ ᱩᱱᱠᱤᱱ ᱫᱚ ᱱᱟᱦᱟᱜ ᱠᱚ ᱵᱚᱞᱤ ᱨᱮᱠᱚ ᱤᱭᱟᱹ ᱟᱠᱟᱫ ᱠᱤᱱᱟ ᱡᱮ ᱦᱩᱫᱩᱲ ᱡᱟ ᱫᱩᱨᱜᱟᱹ ᱡᱟ, ᱦᱳᱭ, ᱚᱱᱠᱟ ᱟᱸᱡᱚᱢ ᱵᱟᱲᱟ ᱦᱩᱭ ᱠᱟᱱᱟ ᱛᱚ᱾ ᱯᱚᱥᱟᱜ ᱠᱮᱫ, ᱱᱚᱝᱠᱟᱱᱟᱜ ᱠᱟᱛᱷᱟ ᱟᱸᱡᱚᱢᱚᱜᱼᱟ᱾ ᱦᱳᱭ, ᱚᱱᱟ ᱜᱮᱠᱚ ᱞᱟᱹᱭᱟ, ᱜᱩᱲᱜᱩᱭ ᱞᱮᱵᱮᱫ ᱯᱚᱥᱟᱜ ᱠᱮᱜᱼᱟ᱾ ᱜᱚᱢᱠᱮ, ᱱᱤᱛᱚᱜ ᱥᱮ ᱱᱤᱭᱟᱹ ᱡᱩᱜᱽ ᱨᱮᱢᱟ, ᱟᱛᱳ ᱴᱚᱞᱟ ᱨᱮᱢᱟ ᱫᱟᱸᱥᱟᱭ ᱮᱱᱮᱡ ᱥᱮ ᱥᱟᱸᱜᱷᱟᱨ ᱢᱟ ᱵᱟᱹᱭ ᱵᱟᱹᱭ ᱛᱮ ᱦᱟᱹᱯᱤᱫ ᱤᱫᱤᱜ ᱠᱟᱱᱟ᱾ ᱛᱟᱦᱞᱮ ᱚᱱᱟ ᱤᱫᱤ ᱠᱟᱛᱮ ᱟᱹᱵᱤᱱ ᱪᱮᱫ ᱵᱤᱱ ᱞᱟᱹᱭᱟ? ᱱᱤᱛᱚᱜ ᱱᱚᱣᱟ ᱡᱟᱦᱟᱸ ᱠᱚ ᱢᱮᱛᱟᱜ ᱠᱟᱱ ᱱᱟᱦᱟᱜ ᱡᱩᱜᱽ ᱨᱮ ᱥᱟᱹᱨᱤᱜᱮ ᱵᱟᱹᱭ ᱵᱟᱹᱭ ᱛᱮ ᱫᱟᱸᱥᱟᱭ ᱞᱮᱠᱟᱱ ᱢᱤᱫᱴᱟᱝ ᱥᱟᱱᱛᱟᱲ ᱦᱚᱯᱚᱱᱟᱜ ᱢᱤᱫᱴᱟᱝ ᱞᱟᱠᱪᱟᱨ, ᱱᱚᱣᱟ ᱫᱚ ᱵᱟᱹᱭ ᱵᱟᱹᱭ ᱛᱮ ᱟᱫᱚᱜ ᱥᱮᱱ ᱜᱮ ᱢᱚᱦᱰᱟ ᱟᱠᱟᱱᱟ᱾ ᱟᱛᱳ ᱴᱚᱞᱟ ᱠᱚᱨᱮ ᱦᱚᱸ ᱱᱤᱛᱚᱜ ᱫᱚ ᱫᱟᱸᱥᱟᱭ ᱫᱟᱬᱟᱱ ᱠᱚᱲᱟ ᱠᱚᱦᱚᱸ ᱚᱱᱠᱟ ᱨᱟᱹᱥᱠᱟᱹ ᱵᱟᱹᱱᱩᱜ ᱛᱟᱠᱚᱣᱟ ᱟᱨ ᱵᱟᱠᱚ ᱫᱟᱬᱟᱱ ᱠᱟᱱᱟ᱾ ᱟᱨ ᱱᱩᱠᱩ ᱡᱟᱦᱟᱸᱭ ᱛᱟᱦᱞᱮ, ᱟᱹᱞᱤᱧ ᱛᱟᱞᱟ ᱨᱮᱞᱤᱧ ᱟᱨ ᱞᱤᱧ ᱠᱮᱪᱮᱫ ᱮᱫᱟ᱾ ᱛᱟᱦᱞᱮ ᱟᱯᱮ ᱡᱮ ᱱᱚᱜᱼᱚᱭ ᱵᱟᱡᱟᱨ ᱱᱟᱜᱟᱨ ᱨᱮ ᱛᱟᱦᱮᱸ ᱠᱟᱛᱮ ᱨᱮᱦᱚᱸ ᱫᱟᱸᱥᱟᱭ ᱮᱱᱮᱡ ᱯᱮ ᱚᱰᱚᱠᱚᱜ ᱠᱟᱱ ᱜᱮᱭᱟ, ᱛᱚ ᱟᱯᱮᱭᱟᱜ ᱫᱚ ᱪᱮᱫ ᱩᱭᱦᱟᱹᱨ ᱫᱤᱥᱟᱹ ᱛᱮ? ᱟᱫᱚ ᱱᱚᱜᱼᱚᱭ ᱡᱮᱢᱚᱱ ᱟᱞᱮ ᱵᱟᱡᱟᱨ ᱨᱮᱞᱮ ᱦᱮᱡ ᱡᱟᱣᱨᱟ ᱟᱠᱟᱱᱟ, ᱱᱚᱰᱮ ᱫᱚ ᱡᱷᱚᱛᱚ ᱞᱟᱡ ᱡᱟᱞᱟᱛᱮ ᱱᱟᱞᱦᱟ ᱡᱚᱝ ᱞᱮ ᱦᱮᱡ ᱞᱮᱱᱟ᱾ ᱟᱫᱚ ᱱᱚᱰᱮ ᱫᱤᱠᱩ ᱛᱟᱞᱟᱨᱮ ᱛᱟᱦᱮᱸ ᱠᱟᱛᱮ ᱨᱮᱦᱚᱸ ᱟᱞᱮᱭᱟᱜ ᱩᱭᱦᱟᱹᱨ ᱫᱚ ᱱᱚᱣᱟ ᱫᱤᱠᱩ ᱛᱟᱞᱟᱨᱮ ᱡᱟᱦᱟᱸᱭ ᱜᱤᱫᱽᱨᱟᱹ ᱯᱤᱫᱽᱨᱟᱹ ᱠᱚ ᱦᱟᱨᱟᱜ ᱠᱟᱱᱟ ᱟᱵᱚᱨᱮᱱ, ᱱᱩᱠᱩ ᱜᱤᱫᱽᱨᱟᱹ ᱯᱤᱫᱽᱨᱟᱹ ᱡᱟᱛᱮ ᱠᱚ ᱧᱮᱞ ᱪᱮᱫ ᱫᱟᱲᱮᱭᱟᱜ ᱢᱟ, ᱩᱭᱦᱟᱹᱨ ᱫᱟᱲᱮᱭᱟᱜ ᱢᱟᱠᱚ ᱡᱮ ᱫᱟᱸᱥᱟᱭ ᱢᱤᱫᱴᱟᱝ ᱥᱟᱱᱛᱟᱲ ᱦᱚᱯᱚᱱᱟᱜ ᱢᱤᱫᱴᱟᱝ ᱟᱹᱰᱤ ᱢᱟᱨᱟᱝ ᱞᱟᱠᱪᱟᱨ ᱠᱟᱱᱟ᱾ ᱱᱚᱣᱟ ᱞᱟᱠᱪᱟᱨ ᱡᱟᱛᱮ ᱟᱞᱚ ᱟᱫᱚᱜ ᱢᱟ, ᱚᱱᱟ ᱩᱭᱦᱟᱹᱨ ᱛᱮᱜᱮ ᱟᱞᱮ ᱦᱚᱸ ᱱᱚᱰᱮ ᱫᱟᱸᱥᱟᱭ ᱫᱚ ᱥᱮᱨᱢᱟ ᱠᱮ ᱥᱮᱨᱢᱟ ᱱᱚᱰᱮ ᱞᱮ ᱥᱟᱸᱜᱷᱟᱨᱟ᱾ ᱟᱛᱳ ᱴᱚᱞᱟ ᱨᱮ ᱡᱮᱢᱚᱱ ᱱᱤᱛᱚᱜ ᱜᱤᱫᱽᱨᱟᱹ ᱢᱮᱱᱟᱜ ᱠᱚᱣᱟ, ᱚᱞ ᱯᱟᱲᱦᱟᱣ ᱠᱚ ᱪᱮᱫᱚᱜ ᱠᱟᱱᱟ, ᱪᱟᱹᱠᱨᱤ ᱵᱟᱹᱠᱨᱤᱭᱮᱫᱼᱟ ᱠᱚ, ᱢᱮᱱᱠᱷᱟᱱ ᱟᱵᱚᱱᱟᱜ ᱞᱟᱠᱪᱟᱨ ᱪᱮᱛᱟᱱ ᱩᱱᱠᱩᱣᱟᱜ ᱩᱭᱦᱟᱹᱨ ᱵᱷᱟᱵᱽᱱᱟ ᱫᱚ ᱟᱹᱰᱤ ᱜᱮ ᱠᱚᱢ ᱜᱮᱭᱟ᱾ ᱱᱚᱣᱟ ᱫᱟᱸᱥᱟᱭ ᱦᱚᱸ ᱚᱱᱟ ᱞᱮᱠᱟ ᱛᱮᱜᱮ ᱵᱟᱹᱭ ᱵᱟᱹᱭ ᱛᱮ ᱱᱤᱛᱚᱜ ᱫᱚ ᱢᱟᱞᱚᱴᱚᱜ ᱥᱮᱱ ᱜᱮ ᱢᱚᱦᱰᱟ ᱜᱚᱫ ᱟᱠᱟᱱᱟ᱾ ᱯᱟᱹᱦᱤᱞ ᱡᱮᱢᱚᱱ ᱫᱟᱸᱥᱟᱭ ᱫᱟᱬᱟᱱ ᱠᱚ ᱦᱤᱡᱩᱜᱼᱟ, ᱢᱤᱢᱤᱫᱴᱟᱝ ᱟᱛᱳ ᱨᱮ, ᱢᱤᱢᱤᱫᱴᱟᱝ ᱟᱛᱳ ᱨᱮ ᱫᱤᱱᱟᱹᱢ ᱜᱮ ᱢᱚᱬᱮ ᱜᱚᱴᱟᱝ, ᱛᱩᱨᱩᱭ ᱜᱚᱴᱟᱝ ᱫᱟᱸᱥᱟᱭ ᱫᱟᱬᱟᱱ ᱫᱚᱞ ᱠᱚ ᱦᱤᱡᱩᱜᱼᱟ 5 ᱢᱟᱦᱟ ᱫᱷᱚᱨᱮ᱾ ᱢᱮᱱᱠᱷᱟᱱ ᱱᱮᱛᱟᱨ ᱫᱚ ᱚᱱᱠᱟ ᱫᱚ ᱵᱟᱠᱚ ᱦᱤᱡᱩᱜ ᱠᱟᱱᱟ ᱟᱨ ᱵᱟᱠᱚ ᱧᱮᱞᱚᱜ ᱠᱟᱱᱟ᱾ ᱦᱚᱲᱟᱜ ᱦᱤᱥᱟᱹᱵ ᱵᱟᱹᱲᱛᱤᱭᱮᱱᱟ ᱡᱮ ᱥᱟᱨᱟᱫᱤᱱ ᱫᱟᱸᱥᱟᱭᱮᱢ ᱫᱟᱬᱟᱱᱟ, ᱩᱱᱟᱹᱜ ᱦᱚᱲ ᱮᱴᱟᱜ ᱨᱮ ᱠᱟᱹᱢᱤ ᱞᱮᱠᱷᱟᱱ ᱚᱱᱟ ᱠᱷᱚᱱ ᱵᱟᱹᱲᱛᱤ ᱨᱳᱡᱽᱜᱟᱨᱚᱜᱼᱟ, ᱱᱚᱝᱠᱟ ᱦᱚᱸᱠᱚ ᱩᱭᱦᱟᱹᱨᱮᱜᱼᱟ᱾ ᱟᱫᱚ ᱜᱚᱝᱠᱮ, ᱯᱟᱹᱦᱤᱞ ᱫᱚ ᱧᱮᱞ ᱵᱟᱲᱟ ᱦᱩᱭ ᱠᱟᱱᱟ, ᱟᱯᱱᱟᱨ ᱫᱚ ᱜᱚᱝᱠᱮ ᱦᱟᱴᱟᱜ ᱛᱮ ᱦᱩᱲᱩ ᱠᱚ ᱚᱰᱚᱠ ᱟᱠᱚᱣᱟ᱾ ᱟᱫᱚ ᱚᱱᱟ ᱫᱚ ᱪᱮᱫ ᱚᱡᱮ ᱦᱟᱴᱟᱜ ᱛᱮᱜᱮ ᱠᱚ ᱚᱰᱚᱠ ᱟᱠᱚᱣᱟ? ᱴᱷᱮᱠᱟ ᱛᱮᱦᱚᱸ ᱛᱚ ᱚᱰᱚᱠ ᱫᱚ ᱜᱟᱱ ᱠᱚᱜ ᱜᱮᱭᱟ ᱦᱩᱱᱟᱹᱝ᱾ ᱟᱫᱚ ᱦᱟᱴᱟᱜ ᱛᱮ ᱠᱚ ᱚᱰᱚᱠ ᱟᱠᱚᱣᱟ, ᱚᱱᱟ ᱨᱮᱱᱟᱜ ᱫᱚ ᱠᱳᱱᱳ ᱚᱡᱮ ᱜᱮ ᱵᱟᱝ ᱠᱟᱱᱟ᱾ ᱫᱟᱸᱥᱟᱭ ᱫᱟᱬᱟᱱ ᱠᱚᱲᱟ ᱠᱚᱠᱚ ᱦᱮᱡ ᱞᱮᱱᱠᱷᱟᱱ ᱟᱫᱚ ᱩᱱᱠᱩ ᱫᱚ ᱦᱟᱴᱟᱜ ᱛᱮᱜᱮ ᱦᱩᱲᱩ ᱠᱚ ᱦᱟᱹᱨ ᱩᱰᱩᱠ ᱟᱠᱚᱣᱟ᱾ ᱦᱟᱴᱟᱜ ᱛᱮᱫᱚ ᱢᱤᱫ ᱦᱟᱴᱟᱜ ᱮ ᱮᱢᱟ ᱫᱮᱭᱟ ᱥᱚᱞᱚᱝ, ᱚᱱᱟ ᱫᱚ ᱥᱩᱵᱤᱫᱷᱟᱜᱼᱟ᱾ ᱟᱨ ᱴᱷᱮᱠᱟ ᱛᱮ ᱦᱟᱹᱨ ᱩᱰᱩᱠ ᱠᱟᱛᱮ ᱴᱷᱮᱠᱟ ᱛᱮᱫᱚ ᱯᱟᱞᱮ ᱚᱱᱟ ᱮᱢᱚᱜ ᱥᱮ ᱥᱚᱞᱚᱝ ᱫᱚ ᱱᱚᱣᱟ ᱫᱚ ᱠᱟᱹᱡ ᱟᱱᱟᱴ ᱧᱚᱜ ᱜᱮᱭᱟ᱾ ᱚᱱᱟᱛᱮ ᱦᱟᱴᱟᱜ ᱛᱮᱫᱚ ᱥᱩᱵᱤᱫᱷᱟ, ᱡᱟᱦᱟᱱᱟᱜ ᱜᱮ ᱡᱮᱢᱚᱱ ᱚᱱᱟ ᱫᱚ ᱩᱵ ᱨᱮ ᱥᱩᱵᱤᱫᱷᱟᱜ ᱞᱟᱹᱜᱤᱫ ᱛᱮ ᱯᱟᱞᱮ ᱚᱱᱟ ᱦᱟᱴᱟᱜ ᱛᱮᱜᱮ ᱠᱚ ᱮᱢᱟ ᱠᱚᱣᱟ᱾ ᱟᱪᱪᱷᱟ᱾ ᱟᱪᱪᱷᱟ ᱜᱚᱝᱠᱮ, ᱛᱟᱦᱞᱮ ᱟᱨ ᱢᱤᱫᱴᱟᱝ ᱥᱮᱨᱮᱧ ᱵᱤᱱ ᱥᱮᱨᱮᱧ ᱟᱸᱡᱚᱢ ᱟᱠᱚᱣᱟ ᱥᱮ ᱪᱮᱫ ᱫᱤᱥᱚᱢ ᱦᱚᱲ ᱠᱚ? ᱴᱷᱤᱠ ᱜᱮᱭᱟ, ᱱᱚᱣᱟ ᱫᱟᱸᱥᱟᱭ ᱥᱮᱨᱮᱧ ᱫᱚ ᱟᱹᱰᱤ ᱜᱟᱱ ᱥᱮᱨᱮᱧ ᱟᱹᱰᱤ ᱨᱚᱠᱚᱢᱟᱜ ᱜᱩᱨᱩ ᱪᱮᱞᱟ ᱥᱟᱸᱜᱷᱟᱨ ᱠᱟᱱ ᱜᱮᱭᱟ, ᱚᱱᱠᱟᱱᱟᱜ ᱜᱮ ᱟᱨ ᱢᱤᱫᱴᱟᱝ ᱛᱟᱦᱞᱮ ᱥᱮᱨᱮᱧ ᱞᱤᱧ ᱟᱬᱛᱤᱭᱟ᱾ ᱪᱮᱬᱮ ᱫᱚ ᱪᱤᱠᱟᱹ ᱠᱟᱱᱟ ᱫᱚ ᱫᱤᱥᱚᱢ ᱫᱩᱲᱩᱵ ᱟᱠᱟᱱ? ᱪᱮᱬᱮ ᱫᱚ ᱪᱤᱠᱟᱹ ᱠᱟᱱᱟ ᱫᱚ ᱫᱷᱩᱲᱤ ᱜᱮ ᱚᱴᱟᱝ ᱮ? ᱫᱤᱥᱚᱢ ᱥᱟᱜᱟᱲ᱾ ᱜᱚᱢᱠᱮ, ᱫᱟᱸᱥᱟᱭ ᱥᱮᱨᱮᱧ ᱨᱮ ᱪᱮᱫᱟᱜ ᱠᱚ ᱦᱟᱭ ᱦᱟᱭ, ᱦᱟᱭ ᱨᱮ ᱦᱟᱭ ᱨᱮ ᱜᱮᱭᱟ? ᱟᱫᱚ ᱫᱟᱸᱥᱟᱭ ᱥᱮᱨᱮᱧ ᱨᱮ ᱦᱟᱭ ᱨᱮ ᱦᱟᱭ ᱫᱚ ᱟᱹᱰᱤ ᱦᱚᱲ ᱠᱚ ᱢᱮᱱᱟ, ᱟᱹᱰᱤ ᱨᱚᱠᱚᱢ ᱢᱮᱱᱟ ᱠᱚ, ᱵᱟᱝᱢᱟ ᱫᱩᱠ ᱫᱟᱸᱥᱟᱭ ᱠᱟᱱᱟ᱾ ᱛᱚᱵᱮ ᱫᱩᱠ ᱫᱟᱸᱥᱟᱭ ᱫᱚ ᱤᱧ ᱫᱩᱧ ᱢᱮᱱᱟ, ᱱᱚᱜᱼᱚᱭ ᱡᱮ ᱡᱟᱦᱟᱸᱭ ᱠᱚ ᱨᱩᱣᱟᱹ ᱦᱟᱹᱥᱩᱜ ᱠᱟᱱ ᱫᱚ, ᱦᱚᱲ ᱠᱚ ᱨᱩᱣᱟᱹ ᱦᱟᱹᱥᱩᱜ ᱠᱟᱱ ᱛᱟᱦᱮᱸᱫ ᱨᱳᱜᱽ ᱟᱡᱟᱨ ᱛᱮ, ᱚᱲᱟᱜ ᱨᱮ ᱡᱟᱦᱟᱸᱭ ᱠᱚ ᱦᱟᱭ ᱥᱩᱭᱩᱜ ᱠᱟᱱᱟ, ᱦᱟᱭ ᱦᱟᱭᱚᱜ ᱠᱟᱱᱟ ᱠᱚ, ᱱᱩᱠᱩ ᱨᱟᱱ ᱢᱩᱨᱜᱟᱹᱱ ᱞᱟᱹᱜᱤᱫ ᱛᱮᱜᱮ ᱜᱩᱨᱩ ᱢᱟ ᱨᱟᱱ ᱢᱩᱨᱜᱟᱹᱱ ᱟᱛᱮ ᱜᱮ ᱱᱩᱠᱩ ᱪᱮᱞᱟ ᱠᱚᱭ ᱟᱥᱮᱱ ᱞᱮᱫ ᱠᱚᱣᱟ᱾ ᱩᱱᱠᱩ ᱦᱟᱭ ᱦᱟᱭᱚᱜ ᱠᱟᱱ ᱦᱚᱲ ᱜᱮ ᱨᱟᱱ ᱠᱚ ᱞᱟᱹᱜᱤᱫ ᱛᱮᱜᱮ ᱜᱩᱨᱩ ᱠᱚᱫᱚ ᱪᱮᱞᱟ ᱠᱚᱠᱚ ᱟᱥᱮᱱ ᱞᱮᱫ ᱠᱚᱣᱟ, ᱡᱷᱟᱲ ᱯᱷᱩᱸᱠ ᱨᱟᱱ ᱢᱩᱨᱜᱟᱹᱱ ᱞᱟᱹᱜᱤᱫ ᱛᱮᱜᱮ᱾ ᱟᱫᱚ ᱚᱱᱮ ᱠᱚ ᱦᱟᱭ ᱥᱩᱭᱩᱜ ᱠᱟᱱᱟ, ᱦᱟᱭ ᱦᱟᱭᱚᱜ ᱠᱟᱱᱟ ᱠᱚ, ᱡᱟᱦᱟᱸᱭ ᱨᱳᱜᱽ ᱟᱡᱟᱨ ᱡᱟᱦᱟᱸᱭ ᱴᱷᱟᱹᱠᱩᱨᱮ ᱮᱨᱟᱫ ᱠᱚ ᱛᱟᱦᱮᱸᱫ, ᱜᱚᱴᱟ ᱫᱮᱥ ᱫᱤᱥᱚᱢ ᱱᱟᱦᱟᱜ ᱩᱱᱫᱚ ᱨᱳᱜᱽ ᱛᱮᱠᱚ ᱤᱭᱟᱹ ᱪᱟᱵᱟ ᱟᱠᱟᱱᱟ ᱢᱟᱹᱱᱢᱤ ᱠᱚ᱾ ᱩᱱ ᱥᱚᱢᱚᱭ ᱟᱫᱚ ᱩᱱᱠᱩ ᱠᱚ ᱦᱟᱭ ᱦᱟᱭᱚᱜ ᱠᱟᱱᱟ, ᱚᱱᱮ ᱚᱱᱟᱜᱮ ᱛᱟᱭᱚᱢ ᱛᱮ ᱱᱚᱣᱟ ᱫᱚ ᱯᱟᱞᱮ ᱨᱩᱯ ᱵᱚᱫᱚᱞ ᱟᱠᱟᱱᱟ ᱵᱟᱹᱭ ᱵᱟᱹᱭ ᱛᱮ᱾ ᱟᱫᱚ ᱥᱮᱨᱮᱧ ᱠᱚᱫᱚ ᱛᱚᱞ ᱟᱹᱜᱩ ᱜᱮᱭᱟ ᱠᱚ᱾ ᱟᱫᱚ ᱚᱱᱮ ᱡᱮᱠᱚ ᱨᱳᱜᱽ ᱟᱡᱟᱨᱚᱜ ᱠᱟᱱ, ᱦᱟᱭ ᱦᱟᱭᱚᱜ ᱠᱟᱱᱟ ᱠᱚ ᱚᱲᱟᱜ ᱫᱩᱣᱟᱹᱨ ᱠᱚᱨᱮ, ᱚᱲᱟᱜ ᱨᱮᱠᱚ ᱦᱟᱭ ᱦᱟᱭᱚᱜ ᱠᱟᱱᱟ, ᱱᱚᱜᱼᱚ ᱱᱟ ᱠᱷᱚᱱ ᱜᱮ ᱱᱚᱣᱟ ᱫᱟᱸᱥᱟᱭ ᱥᱮᱨᱮᱧ ᱨᱮᱦᱚᱸ ᱟᱫᱚ ᱦᱟᱭ ᱦᱟᱭ ᱠᱟᱛᱮ ᱱᱩᱠᱩ ᱡᱮᱠᱚ ᱦᱟᱭ ᱦᱟᱭᱚᱜ ᱠᱟᱱ ᱫᱚ, ᱱᱩᱠᱩ ᱥᱮᱵᱟ ᱡᱚᱛᱚᱱ ᱞᱟᱹᱜᱤᱫ ᱛᱮᱜᱮ ᱱᱩᱠᱩ ᱪᱮᱞᱟ ᱠᱚᱠᱚ ᱫᱟᱬᱟ ᱞᱮᱜᱼᱟ᱾ ᱚᱠᱚᱭ ᱚᱲᱟᱜ ᱨᱮ, ᱚᱠᱚᱭ ᱫᱚ ᱦᱟᱭ ᱥᱩᱭᱩᱜ ᱠᱟᱱᱟ, ᱚᱠᱚᱭ ᱫᱚ ᱨᱚᱸᱫᱷᱚᱱᱚᱜ ᱠᱟᱱᱟ᱾ ᱯᱟᱹᱦᱤᱞ ᱡᱮᱢᱚᱱ ᱨᱟᱱ ᱢᱩᱨᱜᱟᱹᱱ ᱡᱚᱠᱷᱚᱱ ᱵᱟᱝ ᱛᱟᱦᱮᱸ ᱠᱟᱱᱟ ᱱᱚᱣᱟ ᱰᱟᱠᱛᱟᱨ ᱨᱟᱱ ᱠᱚ, ᱩᱱ ᱫᱚ ᱚᱡᱷᱟ ᱨᱟᱱ ᱠᱚᱛᱮ ᱠᱚ ᱵᱮᱥᱚᱜ ᱠᱟᱱ ᱛᱟᱦᱮᱸᱫ᱾ ᱚᱡᱷᱟ ᱨᱟᱱ ᱡᱮᱢᱚᱱ ᱯᱟᱹᱦᱤᱞ ᱫᱚ ᱨᱳᱜᱽ ᱡᱚᱴᱟᱣ ᱟᱠᱟᱫ ᱠᱚ ᱠᱷᱟᱱ ᱜᱮ ᱢᱟᱱᱮ ᱟᱛᱳ ᱠᱮ ᱟᱛᱳ ᱩᱡᱟᱹᱲᱚᱜ ᱠᱟᱱ ᱛᱟᱦᱮᱸ ᱠᱟᱱᱟ᱾ ᱦᱮᱸ, ᱦᱮᱸ᱾ ᱛᱟᱦᱚᱞᱮ ᱠᱷᱟᱱ ᱫᱚ ᱩᱱ ᱫᱚ ᱪᱮᱫ ᱞᱮᱠᱟ ᱟᱛᱳ ᱨᱮᱫᱚ ᱯᱩᱨᱟᱹ ᱟᱛᱳ ᱦᱚᱲ ᱜᱮ ᱫᱤᱱᱟᱹᱢ ᱜᱮ ᱡᱩᱫᱤ ᱠᱚ ᱜᱩᱡᱩᱜᱼᱟ, ᱮᱱᱠᱷᱟᱱ ᱜᱮᱠᱚ ᱨᱟᱜ ᱦᱚᱢᱚᱨᱮᱜᱼᱟ᱾ ᱦᱮᱸ᱾ ᱟᱫᱚ ᱩᱱᱠᱩ ᱠᱚ ᱨᱟᱜ ᱦᱚᱢᱚᱨᱮᱫ ᱱᱚᱝᱠᱟᱱ ᱦᱚᱲ ᱜᱮᱛᱚ ᱨᱟᱱ ᱢᱩᱨᱜᱟᱹᱱ ᱠᱟᱛᱮ ᱠᱚ ᱵᱟᱧᱪᱟᱣ ᱞᱮᱫ ᱠᱚᱣᱟ᱾ ᱟᱫᱚ ᱩᱱ ᱠᱷᱚᱱ ᱜᱮ ᱚᱱᱮ ᱚᱱᱟ ᱤᱭᱟᱹ ᱠᱷᱚᱱ ᱜᱮ ᱱᱚᱣᱟ ᱥᱮᱨᱮᱧ ᱨᱮᱫᱚ ᱯᱟᱞᱮ ᱚᱱᱟ ᱦᱟᱭ ᱦᱟᱭ ᱫᱚ ᱡᱩᱲ᱾ ᱟᱪᱪᱷᱟ ᱜᱚᱢᱠᱮ, ᱱᱚᱜᱼᱚᱭ ᱡᱮ ᱫᱟᱸᱥᱟᱭ ᱞᱮᱠᱟᱱ ᱥᱟᱱᱛᱟᱲ ᱦᱚᱯᱚᱱᱟᱜ ᱞᱟᱠᱪᱟᱨ ᱟᱫᱚᱜ ᱠᱟᱱᱟ, ᱟᱨ ᱱᱚᱣᱟ ᱤᱫᱤ ᱠᱟᱛᱮ ᱟᱹᱵᱤᱱ ᱫᱤᱥᱚᱢ ᱦᱚᱲ ᱠᱚ ᱪᱮᱫ ᱥᱟᱸᱫᱮᱥ ᱵᱤᱱ ᱮᱢᱟ ᱠᱚᱣᱟ? ᱩᱱᱠᱩ ᱴᱷᱮᱱ ᱪᱮᱫ ᱥᱟᱸᱫᱮᱥ ᱵᱤᱱ ᱥᱮᱴᱮᱨᱟ? ᱟᱫᱚ ᱫᱟᱸᱥᱟᱭ ᱢᱤᱫᱴᱟᱝ ᱱᱩᱱ ᱢᱟᱨᱟᱝ ᱞᱟᱠᱪᱟᱨ ᱠᱟᱱᱟ ᱠᱷᱮᱨᱣᱟᱞ ᱦᱚᱯᱚᱱᱟᱜ, ᱡᱟᱦᱟᱸ ᱫᱚ ᱢᱤᱫᱴᱟᱝ ᱠᱷᱮᱨᱣᱟᱞ ᱦᱚᱯᱚᱱᱟᱜ ᱢᱤᱫᱴᱟᱝ ᱩᱯᱨᱩᱢ ᱦᱚᱸ ᱠᱟᱱᱟ ᱫᱟᱸᱥᱟᱭ ᱫᱚ᱾ ᱦᱮᱸ᱾ ᱟᱫᱚ ᱱᱚᱣᱟ ᱫᱟᱸᱥᱟᱭ ᱞᱮᱠᱟᱱ ᱞᱟᱠᱪᱟᱨ ᱡᱩᱫᱤ ᱥᱟᱱᱛᱟᱲ ᱥᱟᱶᱛᱟ ᱠᱷᱚᱱ ᱢᱟᱞᱚᱴᱚᱜᱼᱟ ᱥᱮ ᱟᱫᱚᱜᱼᱟ, ᱮᱱᱠᱷᱟᱱ ᱥᱟᱱᱛᱟᱲ ᱦᱚᱯᱚᱱ ᱢᱤᱫᱴᱟᱝ ᱟᱠᱚᱣᱟᱜ ᱩᱯᱨᱩᱢ ᱥᱮ ᱟᱭᱰᱮᱱᱴᱤᱴᱤ ᱱᱚᱣᱟ ᱠᱚ ᱟᱫᱟ᱾ ᱥᱟᱱᱛᱟᱲᱟᱜ ᱟᱹᱰᱤ ᱨᱚᱠᱚᱢ ᱩᱯᱨᱩᱢ ᱢᱮᱱᱟᱜᱼᱟ, ᱚᱱᱟ ᱩᱯᱨᱩᱢ ᱢᱩᱫᱽᱨᱮ ᱫᱟᱸᱥᱟᱭ ᱦᱚᱸ ᱢᱤᱫᱴᱟᱝ ᱩᱱᱠᱩᱣᱟᱜ ᱩᱯᱨᱩᱢ ᱠᱟᱱᱟ᱾ ᱟᱪᱪᱷᱟ᱾ ᱡᱮ ᱱᱩᱠᱩ ᱥᱟᱱᱛᱟᱲ ᱦᱚᱯᱚᱱ ᱫᱚ ᱫᱟᱸᱥᱟᱭ ᱵᱚᱸᱜᱟ, ᱫᱟᱸᱥᱟᱭ ᱠᱚ ᱥᱟᱸᱜᱷᱟᱨᱟ᱾ ᱱᱚᱣᱟ ᱤᱧ ᱫᱩᱧ ᱢᱮᱱᱟ, ᱱᱩᱠᱩ ᱡᱟᱦᱟᱸᱭ ᱡᱟᱦᱟᱸ ᱨᱮᱜᱮ ᱵᱚ ᱛᱟᱦᱮᱱ, ᱟᱛᱳ ᱴᱚᱞᱟ ᱨᱮᱵᱚ ᱛᱟᱦᱮᱱ, ᱥᱚᱦᱚᱨ ᱵᱟᱡᱟᱨ ᱨᱮᱵᱚ ᱛᱟᱦᱮᱱ, ᱥᱟᱱᱛᱟᱲ ᱦᱚᱯᱚᱱ ᱠᱟᱱᱟ ᱵᱚ, ᱟᱵᱚᱱᱟᱜ ᱢᱤᱫᱴᱟᱝ ᱩᱯᱨᱩᱢ ᱢᱮᱱᱟᱜᱼᱟ᱾ ᱱᱚᱣᱟ ᱦᱚᱸ ᱢᱤᱫᱴᱟᱝ ᱟᱵᱚᱱᱟᱜ ᱩᱯᱨᱩᱢ ᱠᱟᱱᱟ, ᱞᱟᱠᱪᱟᱨ ᱠᱟᱱᱟ᱾ ᱱᱚᱣᱟ ᱞᱟᱠᱪᱟᱨ ᱟᱵᱚ ᱵᱟᱧᱪᱟᱣ ᱫᱚᱦᱚ ᱨᱮᱱᱟᱜ ᱱᱤᱦᱟᱹᱛ ᱜᱮ ᱞᱟᱹᱠᱛᱤ ᱢᱮᱱᱟᱜᱼᱟ᱾ ᱚᱱᱟᱛᱤᱧ ᱢᱮᱱᱟ ᱡᱮ ᱫᱟᱸᱥᱟᱭ ᱥᱟᱸᱜᱷᱟᱨ ᱫᱚ ᱟᱞᱚᱵᱚᱱ ᱵᱟᱹᱜᱤ ᱢᱟ᱾ ᱟᱨ ᱟᱵᱚᱨᱮᱱ ᱯᱚᱼᱯᱚᱝᱲᱟ ᱱᱚᱣᱟ ᱫᱟᱸᱥᱟᱭ ᱥᱟᱸᱜᱷᱟᱨ ᱨᱮᱱᱟᱜ ᱡᱟᱦᱟᱸ ᱜᱟᱵᱮ, ᱱᱚᱣᱟ ᱵᱚ ᱟᱸᱜᱚᱪ ᱦᱚᱪᱚ ᱠᱚᱣᱟ᱾ ᱟᱨ ᱱᱩᱠᱩ ᱵᱚ ᱚᱞ ᱯᱟᱲᱦᱟᱣ ᱥᱟᱶ ᱥᱟᱶᱛᱮ ᱟᱵᱚᱱᱟᱜ ᱞᱟᱠᱪᱟᱨ ᱵᱟᱧᱪᱟᱣ ᱞᱟᱹᱜᱤᱫ ᱱᱚᱣᱟ ᱫᱟᱸᱥᱟᱭ ᱦᱚᱸ ᱱᱩᱠᱩ ᱵᱚ ᱪᱮᱫ ᱟᱠᱚᱣᱟ᱾ ᱱᱚᱣᱟ ᱫᱟᱸᱥᱟᱭ ᱛᱟᱞᱟᱨᱮ ᱦᱚᱭᱛᱳ ᱟᱨᱦᱚᱸ ᱟᱹᱰᱤᱜᱟᱱ ᱱᱚᱝᱠᱟᱱᱟᱜ ᱟᱵᱚᱱᱟᱜ ᱡᱟᱦᱟᱸ ᱠᱟᱛᱷᱟ ᱩᱠᱩ ᱢᱮᱱᱟᱜᱼᱟ, ᱡᱟᱦᱟᱸ ᱫᱚ ᱦᱚᱭᱛᱳ ᱤᱧ ᱵᱟᱹᱧ ᱵᱟᱲᱟᱭᱟ, ᱵᱟᱝ ᱟᱵᱚᱨᱮᱱ ᱟᱭᱢᱟ ᱦᱚᱲ ᱜᱮ ᱵᱟᱠᱚ ᱵᱟᱲᱟᱭᱟ᱾ ᱯᱟᱞᱮ ᱢᱤᱫ ᱫᱤᱱ ᱦᱤᱞᱳᱜ ᱱᱚᱣᱟ ᱫᱟᱸᱥᱟᱭ ᱤᱫᱤ ᱠᱟᱛᱮ ᱟᱵᱚᱨᱮᱱ ᱜᱤᱫᱽᱨᱟᱹ ᱠᱚ ᱵᱷᱚᱵᱤᱥᱥᱚᱛ ᱨᱮ ᱦᱚᱭᱛᱳ ᱱᱚᱣᱟ ᱠᱚ ᱠᱮᱪᱮᱞ ᱠᱩᱰᱩᱨ ᱩᱰᱩᱠ ᱫᱟᱲᱮᱭᱟᱜᱼᱟ᱾ ᱚᱱᱟᱛᱤᱧ ᱢᱮᱱᱟ, ᱱᱚᱣᱟ ᱫᱟᱸᱥᱟᱭ ᱞᱟᱠᱪᱟᱨ ᱫᱚ ᱟᱵᱚᱱᱟᱜ ᱵᱟᱧᱪᱟᱣ ᱫᱚᱦᱚ ᱨᱮᱱᱟᱜ ᱟᱹᱰᱤ ᱢᱟᱨᱟᱝ ᱞᱟᱹᱠᱛᱤ ᱢᱮᱱᱟᱜᱼᱟ᱾ ᱱᱚᱣᱟ ᱜᱮ ᱫᱤᱥᱚᱢ ᱦᱚᱲ ᱴᱷᱮᱱ ᱤᱧᱟᱹᱜ ᱱᱮᱦᱚᱨ ᱫᱚ ᱛᱟᱦᱮᱸ᱾ ᱛᱟᱦᱞᱮ ᱜᱚᱢᱠᱮ, ᱱᱚᱣᱟ ᱪᱮᱫ ᱞᱮᱠᱟ ᱠᱟᱛᱮ ᱟᱫᱚ ᱵᱚ ᱵᱟᱧᱪᱟᱣ ᱫᱚᱦᱚᱭᱟ, ᱱᱚᱣᱟ ᱫᱟᱸᱥᱟᱭ ᱤᱭᱟᱹ ᱫᱚ ᱪᱮᱫ ᱞᱮᱠᱟ? ᱟᱫᱚ ᱫᱟᱸᱥᱟᱭ ᱫᱚ ᱵᱟᱧᱪᱟᱣ ᱫᱚᱦᱚ ᱞᱮᱠᱟ ᱛᱮᱫᱚ ᱟᱛᱳ ᱟᱛᱳ ᱡᱟᱦᱟᱸ ᱟᱵᱚᱱᱟᱜ ᱤᱭᱟᱹ ᱢᱮᱱᱟᱜᱼᱟ, ᱟᱛᱳ ᱴᱚᱞᱟ ᱨᱮ ᱢᱮᱱᱟᱜ ᱠᱚ ᱛᱟᱵᱚᱱᱟ, ᱫᱟᱸᱥᱟᱭ ᱜᱩᱨᱩ ᱠᱚ ᱢᱮᱱᱟᱜ ᱠᱚᱣᱟ, ᱫᱟᱸᱥᱟᱭ ᱮᱱᱮᱡ ᱥᱮᱨᱮᱧ ᱠᱚ ᱵᱟᱲᱟᱭᱟ, ᱱᱩᱠᱩ ᱠᱚ ᱞᱟᱦᱟ ᱦᱤᱡᱩᱜ ᱦᱩᱭᱩᱜ ᱛᱟᱠᱚᱣᱟ᱾ ᱦᱟᱲᱟᱢ ᱦᱚᱲ ᱠᱚ ᱡᱟᱦᱟᱸᱭ ᱠᱚ ᱵᱟᱲᱟᱭᱟ ᱫᱟᱸᱥᱟᱭ ᱮᱱᱮᱡ ᱥᱮᱨᱮᱧ, ᱱᱩᱠᱩ ᱟᱛᱳ ᱴᱚᱞᱟ ᱨᱮᱱ ᱠᱚᱲᱟ ᱜᱤᱫᱽᱨᱟᱹ ᱠᱚ ᱱᱩᱠᱩ ᱪᱮᱫ ᱟᱠᱚ ᱦᱩᱭᱩᱜᱼᱟ᱾ ᱡᱩᱫᱤ ᱟᱛᱳ ᱨᱮ ᱵᱟᱹᱱᱩᱜ ᱠᱚᱣᱟ ᱚᱱᱠᱟ ᱫᱟᱸᱥᱟᱭ ᱮᱱᱮᱡ ᱥᱮᱨᱮᱧ ᱠᱚ, ᱮᱱᱠᱷᱟᱱ ᱥᱩᱨ ᱥᱩᱯᱩᱨ ᱡᱟᱦᱟᱸᱭ ᱡᱩᱫᱤ ᱫᱟᱸᱥᱟᱭ ᱜᱩᱨᱩ ᱞᱮᱠᱟ ᱢᱮᱱᱟᱜ ᱠᱚᱣᱟ, ᱫᱟᱸᱥᱟᱭ ᱮᱱᱮᱡ ᱥᱮᱨᱮᱧ ᱠᱚ ᱵᱟᱲᱟᱭᱟ, ᱩᱱᱠᱩ ᱟᱹᱜᱩ ᱠᱟᱛᱮ ᱦᱚᱸ ᱮᱱᱮᱡ ᱥᱮᱨᱮᱧ ᱪᱮᱫᱚᱜ ᱫᱚ ᱜᱟᱱᱚᱜ ᱜᱮᱭᱟ᱾ ᱟᱨ ᱫᱟᱸᱥᱟᱭ ᱮᱱᱮᱡ ᱥᱮᱨᱮᱧ ᱫᱚ ᱟᱵᱚᱱᱟᱜ ᱫᱚ ᱱᱚᱝᱠᱟᱱ ᱠᱚᱴᱷᱤᱱ ᱡᱤᱱᱤᱥ ᱫᱚ ᱵᱟᱝ ᱠᱟᱱᱟ ᱡᱮ ᱡᱟᱦᱟᱸ ᱟᱹᱰᱤ ᱫᱤᱱ ᱱᱚᱣᱟ ᱞᱚᱴᱚᱜ ᱞᱮᱱᱟ ᱜᱮ ᱫᱟᱸᱥᱟᱭ ᱮᱱᱮᱡ ᱥᱮᱨᱮᱧ ᱪᱮᱫᱚᱜᱼᱟ, ᱚᱱᱠᱟᱱ ᱠᱟᱛᱷᱟ ᱫᱚ ᱵᱟᱝ ᱠᱟᱱᱟ᱾ ᱫᱟᱸᱥᱟᱭ ᱥᱮᱨᱮᱧ ᱫᱚ ᱢᱤᱫᱴᱟᱝ ᱠᱟᱛᱮ ᱜᱮ ᱠᱟᱛᱷᱟ ᱛᱮᱧ ᱛᱚᱞ ᱢᱮᱱᱟᱜᱼᱟ, ᱟᱨ ᱵᱟᱫ ᱵᱟᱹᱠᱤ ᱫᱚ ᱠᱷᱟᱹᱞᱤ ᱜᱩᱨᱩ ᱠᱚᱜᱮ ᱠᱚ ᱧᱩᱢ ᱤᱫᱤᱭᱟ᱾ ᱟᱪᱪᱷᱟ᱾ ᱟᱫᱚ ᱚᱱᱟ ᱥᱮᱨᱮᱧ ᱫᱚ ᱠᱳᱱᱳ ᱟᱸᱴ ᱵᱟᱝ ᱠᱟᱱᱟ, ᱱᱚᱣᱟ ᱪᱮᱫᱚᱜ ᱦᱚᱸᱠᱚ ᱪᱮᱫ ᱫᱟᱲᱮᱭᱟᱜᱼᱟ᱾ ᱚᱱᱟᱛᱤᱧ ᱢᱮᱱᱟ, ᱱᱤᱡᱮᱨ ᱟᱛᱳ ᱨᱮ ᱡᱩᱫᱤ ᱵᱟᱠᱚ ᱛᱟᱦᱮᱱᱟ ᱫᱟᱸᱥᱟᱭ ᱜᱩᱨᱩ ᱠᱚ, ᱛᱟᱦᱞᱮ ᱥᱩᱨ ᱥᱩᱯᱩᱨ ᱠᱚᱨᱮ ᱡᱟᱦᱟᱸᱭ ᱠᱚ ᱛᱟᱦᱮᱱ ᱠᱷᱟᱱ, ᱩᱱᱠᱩ ᱠᱚᱦᱚᱸ ᱱᱮᱣᱛᱟ ᱟᱹᱜᱩ ᱠᱟᱛᱮ ᱩᱱᱠᱩ ᱴᱷᱮᱱ ᱠᱷᱚᱱ ᱦᱚᱸ ᱪᱮᱫᱚᱜ ᱱᱤᱦᱟᱹᱛ ᱞᱟᱹᱠᱛᱤ ᱢᱮᱱᱟᱜᱼᱟ᱾ ᱟᱪᱪᱷᱟ ᱜᱚᱝᱠᱮ, ᱛᱟᱦᱞᱮ ᱢᱩᱪᱟᱹᱫ ᱨᱮ ᱟᱨ ᱢᱤᱫᱴᱟᱝ ᱥᱮᱨᱮᱧ ᱵᱤᱱ ᱥᱮᱨᱮᱧ ᱟᱸᱡᱚᱢ ᱟᱠᱚᱣᱟ ᱥᱮ ᱪᱮᱫ ᱞᱮᱠᱟ ᱫᱤᱥᱚᱢ ᱦᱚᱲ? ᱱᱤᱛᱚᱜ ᱫᱚ ᱢᱤᱫᱴᱟᱝ ᱨᱟᱱ ᱢᱩᱨᱜᱟᱹᱱᱟᱜ ᱚᱱᱟ ᱥᱮᱨᱮᱧ ᱜᱮ ᱛᱟᱦᱞᱮ ᱞᱤᱧ ᱟᱸᱡᱚᱢ ᱜᱚᱫ ᱟᱵᱚᱱ᱾ ᱦᱳᱭ, ᱟᱹᱵᱤᱱᱟᱜ ᱚᱠᱟ ᱞᱮᱠᱟ ᱱᱟᱦᱟᱜ ᱚᱱᱟ ᱠᱚ ᱞᱟᱹᱭᱟ᱾ ᱱᱚᱣᱟ ᱥᱮᱨᱮᱧ ᱨᱮᱦᱚᱸ ᱢᱤᱫᱴᱟᱝ ᱨᱟᱱ ᱢᱩᱨᱜᱟᱹᱱ ᱨᱮᱱᱟᱜ ᱠᱟᱛᱷᱟ ᱜᱮ ᱱᱚᱣᱟ ᱨᱮᱦᱚᱸ ᱠᱚ ᱜᱟᱵᱟᱱ ᱟᱠᱟᱜᱼᱟ᱾ ᱵᱤᱧ ᱴᱷᱮᱱ ᱠᱚ ᱜᱮᱨ ᱦᱚᱪᱚᱜᱼᱟ, ᱡᱟᱦᱟᱱᱟᱜ ᱜᱮᱠᱚ ᱡᱟᱦᱟᱸ ᱪᱤᱠᱟᱹᱜᱼᱟ, ᱯᱟᱹᱦᱤᱞ ᱫᱚ ᱚᱡᱷᱟ ᱴᱷᱮᱱ ᱜᱮ ᱨᱟᱱ ᱢᱩᱨᱜᱟᱹᱱ ᱨᱮᱱᱟᱜ ᱫᱟᱲᱮ ᱢᱟ ᱛᱟᱦᱮᱸ ᱠᱟᱱᱟ᱾ ᱟᱪᱪᱷᱟ, ᱴᱷᱤᱠ ᱜᱮᱭᱟ ᱛᱚᱵᱮ ᱜᱚᱢᱠᱮ, ᱛᱮᱦᱮᱧ ᱞᱮᱠᱟ ᱫᱚ ᱱᱚᱰᱮ ᱜᱮᱞᱟᱝ ᱢᱩᱪᱟᱹᱫᱟ᱾ ᱟᱨᱚ ᱛᱟᱭᱚᱢ ᱫᱟᱨᱟᱢ ᱡᱟᱦᱟᱸ ᱛᱤᱥᱚᱜ, ᱱᱮᱥ ᱵᱟᱝ ᱨᱮᱦᱚᱸ ᱠᱟᱞᱚᱢ ᱥᱮᱱ ᱟᱨᱚ ᱱᱚᱝᱠᱟ ᱡᱩᱫᱤ ᱥᱩᱡᱳᱜᱽ ᱥᱩᱵᱤᱫᱷᱟ ᱠᱚ, ᱥᱚᱢᱚᱭ ᱠᱚ ᱦᱩᱭᱩᱜᱼᱟ, ᱮᱱᱠᱷᱟᱱ ᱫᱚ ᱟᱨᱚ ᱱᱚᱝᱠᱟ ᱜᱮ ᱧᱟᱯᱟᱢ ᱦᱩᱭᱩᱜᱼᱟ᱾ ᱴᱷᱤᱠ ᱜᱮᱭᱟ ᱛᱚᱵᱮ, ᱛᱮᱦᱮᱧ ᱞᱮᱠᱟ ᱫᱚ ᱱᱚᱰᱮ ᱜᱮ ᱡᱚᱦᱟᱨ᱾ ᱡᱚᱦᱟᱨ ᱜᱮ᱾ ᱴᱷᱤᱠ ᱜᱮᱭᱟ ᱛᱚᱵᱮ, ᱛᱮᱦᱮᱧᱟᱜ ᱵᱷᱤᱰᱤᱭᱳ ᱫᱚ ᱱᱚᱰᱮ ᱜᱮᱵᱚ ᱢᱩᱪᱟᱹᱫᱮᱜᱼᱟ᱾ ᱟᱨ ᱥᱟᱱᱟᱢ ᱠᱚᱜᱮ ᱫᱚᱦᱲᱟ ᱛᱮ ᱤᱧᱟᱹᱜ ᱞᱟᱥᱟᱲᱦᱮᱫ ᱡᱚᱦᱟᱨ᱾